ᱥᱟᱹᱜᱩᱱ ᱟᱨ ᱩᱨᱢᱤᱞᱟ ᱫᱚ ᱥᱟᱹᱨᱤ ᱵᱟᱯᱞᱟ ᱵᱟᱭ ᱦᱩᱭ ᱟᱠᱟᱱᱟ᱾ ᱮᱠᱪᱩᱭᱮᱞ ᱨᱮᱫᱚ ᱚᱱᱟ ᱫᱚ ᱢᱤᱫᱴᱟᱝ ᱥᱩᱴᱤᱝ ᱦᱩᱭᱩᱜ ᱠᱟᱱᱟ, ᱡᱟᱦᱟᱸ ᱠᱤ ᱵᱚᱸᱜᱟ ᱠᱚᱲᱟ ᱢᱮᱱᱛᱮ ᱢᱤᱫᱴᱟᱝ ᱥᱮᱨᱮᱧ ᱦᱤᱡᱩᱜ ᱞᱟᱹᱜᱤᱫ ᱱᱟᱦᱟᱜ᱾ ᱚᱱᱟ ᱨᱮᱭᱟᱜ ᱥᱩᱴᱤᱝ ᱨᱮᱭᱟᱜ ᱯᱷᱳᱴᱳ ᱠᱟᱱ ᱛᱟᱦᱮᱸᱫ, ᱯᱳᱥᱴ ᱞᱮᱜᱼᱟᱹᱧ᱾ ᱥᱳ ᱤᱧ ᱱᱚᱝᱠᱟ ᱜᱮ ᱢᱚᱛᱞᱚᱵ ᱡᱳᱠ ᱞᱮᱠᱟᱛᱮ ᱦᱤᱥᱟᱹᱵ ᱛᱮ ᱢᱚᱛᱞᱚᱵ ᱯᱳᱥᱴ ᱞᱮᱜᱼᱟ ᱠᱤᱱ, ᱠᱚᱢᱮᱱᱴ ᱯᱮ ᱦᱮᱯᱤ ᱢᱮᱨᱤᱰ ᱞᱟᱭᱤᱯᱷ ᱢᱮᱱᱛᱮ᱾ ᱢᱮᱱᱠᱷᱟᱱ ᱟᱯᱮ ᱢᱟ ᱨᱤᱭᱮᱞ ᱨᱮᱯᱮ ᱤᱫᱤ ᱠᱮᱜᱼᱟ᱾ ᱥᱳ ᱢᱟᱲᱟᱝ ᱥᱮᱫ ᱵᱞᱚᱜ ᱧᱮᱞ ᱯᱮ, ᱴᱳᱴᱟᱞ ᱪᱮᱫ ᱪᱮᱠᱟ ᱞᱮᱱᱟ ᱵᱟᱲᱟᱭ ᱵᱟᱠᱷᱨᱟ ᱛᱮ᱾ ᱠᱤᱱᱛᱩ ᱢᱮᱨᱮᱡᱽ ᱫᱚ ᱨᱤᱭᱮᱞ ᱨᱮᱫᱚ ᱵᱟᱭ ᱦᱩᱭ ᱟᱠᱟᱱᱟ᱾ ᱥᱟᱹᱜᱩᱱ ᱥᱮᱛᱟᱜ ᱥᱟᱱᱟᱢ ᱠᱚ, ᱟᱨ ᱢᱤᱫᱴᱟᱝ ᱱᱟᱣᱟ ᱵᱞᱚᱜ ᱨᱮᱧ ᱥᱟᱹᱜᱩᱱ ᱫᱟᱨᱟᱢᱮᱫ ᱯᱮᱭᱟ᱾ ᱤᱧ ᱵᱟᱲᱟᱭ ᱜᱤᱭᱟᱹᱧ ᱨᱟᱹᱜᱤ ᱟᱠᱟᱱᱟ ᱯᱮ, ᱮᱱᱛᱮ ᱨᱮᱦᱚᱸ ᱧᱩᱛᱩᱢᱤᱧ ᱞᱟᱹᱭ ᱜᱮᱭᱟ, ᱞᱚᱵᱚ ᱦᱟᱸᱥᱫᱟ᱾ ᱥᱳ ᱮᱠᱪᱩᱭᱮᱞ ᱨᱮ ᱛᱮᱦᱮᱧᱟᱜ ᱵᱷᱤᱰᱤᱭᱳ ᱫᱚ ᱩᱨᱢᱤᱞᱟ ᱵᱤᱥᱚᱭ ᱛᱮ ᱢᱮᱱᱟᱜᱼᱟ ᱱᱟᱦᱟᱜ᱾ ᱠᱤ ᱵᱟᱨ ᱯᱮ ᱫᱤᱱ ᱦᱩᱭᱮᱱᱟ ᱪᱮᱫ ᱢᱟᱥᱮ, ᱢᱤᱫᱴᱟᱝ ᱯᱳᱥᱴ ᱯᱮ ᱧᱮᱞ ᱟᱠᱟᱫ ᱜᱮᱭᱟ᱾ ᱛᱚ ᱚᱱᱟ ᱤᱫᱤ ᱠᱟᱛᱮ ᱜᱮ ᱱᱟᱦᱟᱜ, ᱚᱱᱟ ᱢᱟᱲᱟᱝ ᱨᱮ ᱠᱤᱪᱷᱩ ᱜᱟᱱ ᱠᱟᱛᱷᱟᱧ ᱞᱟᱹᱭ ᱟᱯᱮᱭᱟ᱾ ᱠᱤ ᱚᱱᱟ ᱢᱟᱲᱟᱝ ᱨᱮ ᱪᱮᱫ ᱠᱟᱛᱷᱟ ᱞᱟᱹᱭ ᱥᱟᱱᱟᱧ ᱠᱟᱱᱟ, ᱱᱚᱣᱟ ᱠᱤ ᱢᱤᱫᱴᱟᱝ ᱟᱯᱰᱮᱴ ᱤᱧ ᱮᱢ ᱞᱮᱜᱼᱟ ᱞᱤᱢᱟᱱᱟᱜ ᱥᱮᱨᱮᱧ, ᱟᱢᱟᱜ ᱨᱩᱯ ᱨᱮ᱾ ᱚᱱᱟ ᱥᱮᱨᱮᱧ 28 ᱦᱤᱞᱳᱜ ᱦᱤᱡᱩᱜ ᱠᱟᱛᱷᱟ, ᱟᱡᱟᱜ ᱵᱟᱨᱛᱷᱰᱮ ᱦᱤᱞᱳᱜ, ᱵᱟᱴ ᱚᱱᱟ ᱥᱮᱨᱮᱧ ᱵᱟᱭ ᱦᱮᱡ ᱞᱮᱱᱟ᱾ ᱚᱱᱟ ᱪᱮᱫ ᱠᱷᱟᱹᱛᱤᱨ ᱵᱟᱭ ᱦᱮᱡ ᱞᱮᱱᱟ? ᱱᱚᱝᱠᱟ ᱠᱤ ᱵᱟᱨᱤᱯᱟᱫᱟ ᱨᱮ ᱟᱹᱰᱤ ᱜᱟᱱᱮ ᱫᱟᱜ ᱞᱮᱜᱼᱟ, ᱛᱚ ᱯᱟᱣᱟᱨ ᱵᱟᱭ ᱛᱟᱦᱮᱸ ᱞᱮᱱᱟ, ᱛᱚ ᱮᱰᱤᱴ ᱠᱟᱹᱢᱤ ᱵᱟᱭ ᱠᱚᱢᱯᱞᱤᱴ ᱞᱮᱱᱟ, ᱚᱱᱟ ᱠᱷᱟᱹᱛᱤᱨ ᱵᱟᱭ ᱦᱮᱡ ᱟᱠᱟᱱᱟ᱾ ᱚᱱᱟ ᱥᱮᱨᱮᱧ ᱫᱚ ᱱᱟᱦᱟᱜ ᱦᱤᱡᱩᱜ ᱠᱟᱱ ᱜᱩᱨᱩ ᱫᱤᱵᱚᱥ 5 ᱛᱟᱹᱨᱤᱠᱷ ᱦᱤᱞᱳᱜ ᱱᱟᱦᱟᱜ ᱦᱤᱡᱩᱜᱼᱟ᱾ ᱟᱨ ᱥᱮᱠᱮᱱᱰ ᱠᱟᱛᱷᱟ ᱦᱩᱭᱮᱱᱟ, ᱚᱱᱟ ᱢᱟᱲᱟᱝ ᱢᱤᱫᱴᱟᱝ, ᱚᱱᱟ 15 ᱫᱤᱱ ᱜᱟᱱ ᱢᱟᱲᱟᱝ ᱢᱤᱫᱴᱟᱝ ᱤᱧ ᱯᱳᱥᱴ ᱞᱮᱫ ᱠᱤᱝ ᱵᱷᱟᱭᱟᱜ ᱵᱟᱯᱞᱟ ᱠᱟᱛᱷᱟ᱾ ᱛᱚ ᱚᱱᱟ ᱨᱮᱫᱚ ᱤᱧ ᱢᱟ ᱡᱟᱹᱥᱛᱤ ᱵᱟᱹᱧ ᱵᱟᱲᱟᱭ ᱛᱟᱦᱮᱸᱫ, ᱢᱮᱱᱠᱷᱟᱱ ᱱᱚᱣᱟ ᱫᱚ ᱥᱟᱹᱨᱤ ᱜᱮᱭᱟ ᱡᱮ ᱟᱡ ᱮ ᱵᱟᱯᱞᱟ ᱟᱠᱟᱱᱟ ᱢᱮᱱᱛᱮ᱾ ᱱᱚᱝᱠᱟ ᱡᱟᱥᱴ ᱥᱚᱰᱚᱞᱤ ᱜᱮ ᱦᱩᱭᱮᱱᱟ᱾ ᱢᱮᱱᱠᱷᱟᱱ ᱤᱧ ᱦᱚᱸ ᱚᱱᱟ ᱨᱮᱭᱟᱜ ᱡᱟᱹᱥᱛᱤ ᱵᱟᱹᱧ ᱵᱟᱰᱟᱭᱟ ᱚᱠᱟ ᱠᱷᱚᱱᱮ ᱵᱟᱯᱞᱟᱭᱮᱱᱟ᱾ ᱱᱚᱝᱠᱟ ᱴᱩᱝᱠᱤ ᱫᱤᱯᱤᱞ ᱪᱮᱫ ᱠᱚ ᱢᱮᱱᱟ, ᱡᱮ ᱦᱟᱲᱟᱢ ᱵᱟᱯᱞᱟ, ᱚᱱᱠᱟ ᱴᱟᱭᱤᱯ ᱵᱟᱯᱞᱟ ᱦᱩᱭᱮᱱᱟ᱾ ᱛᱚ ᱚᱱᱟ ᱵᱤᱥᱚᱭ ᱡᱟᱹᱥᱛᱤ ᱵᱟᱹᱧ ᱞᱟᱹᱭ ᱞᱮᱜᱼᱟ, ᱚᱱᱟ ᱠᱷᱟᱹᱛᱤᱨ ᱦᱚᱸ ᱟᱹᱰᱤᱜᱟᱱ ᱦᱚᱲ ᱠᱚ ᱠᱚᱢᱮᱱᱴ ᱞᱮᱜᱼᱟ, ᱪᱮᱫᱟᱜ ᱵᱟᱢ ᱞᱟᱹᱭ ᱞᱮᱜᱼᱟ, ᱪᱮᱫᱟᱜ ᱵᱟᱢ ᱞᱟᱹᱭ ᱞᱮᱜᱼᱟ᱾ ᱟᱨ ᱛᱮᱦᱮᱧᱟᱜ ᱠᱟᱛᱷᱟ, ᱩᱨᱢᱤᱞᱟ ᱦᱟᱜ ᱵᱟᱯᱞᱟ ᱠᱟᱛᱷᱟ, ᱛᱚ ᱚᱱᱟ ᱫᱚ ᱱᱟᱦᱟᱜ ᱢᱤᱫᱴᱟᱝ ᱞᱳᱠᱮᱥᱚᱱ ᱴᱷᱮᱱ ᱤᱧ ᱥᱮᱱᱚᱜ ᱠᱟᱱᱟ᱾ ᱚᱱᱠᱟ ᱫᱚ ᱵᱮᱥ ᱞᱳᱠᱮᱥᱚᱱ ᱵᱟᱝᱟ, ᱵᱟᱥ ᱥᱟᱱᱛᱤ ᱫᱷᱟᱨᱟ ᱡᱟᱭᱜᱟᱧ ᱯᱟᱱᱛᱮᱭᱮᱜᱼᱟ᱾ ᱚᱸᱰᱮ ᱥᱮᱱ ᱠᱟᱛᱮ ᱫᱩᱲᱩᱵ ᱠᱟᱛᱮ ᱟᱨᱟᱢ ᱥᱮᱧ ᱞᱟᱹᱭ ᱟᱯᱮᱭᱟ ᱱᱟᱦᱟᱜ᱾ ᱢᱟᱲᱟᱝ ᱢᱟ ᱱᱚᱣᱟᱧ ᱞᱟᱹᱭ ᱟᱯᱮᱭᱟ ᱡᱮ ᱩᱨᱢᱤᱞᱟ ᱟᱨ ᱟᱹᱞᱤᱧᱟᱜ ᱧᱟᱯᱟᱢ ᱪᱮᱫ ᱞᱮᱠᱟ ᱨᱮ ᱦᱩᱭ ᱞᱮᱱᱟ, ᱟᱹᱞᱤᱧ, ᱟᱡᱟᱜ ᱚᱲᱟᱜ ᱚᱠᱟᱨᱮ, ᱤᱧᱟᱹᱜ ᱚᱲᱟᱜ ᱚᱠᱟᱨᱮ, ᱟᱹᱞᱤᱧᱟᱜ ᱯᱩᱨᱟᱹ ᱡᱟᱦᱟᱸ ᱥᱴᱟᱨᱴᱤᱝ ᱠᱷᱚᱱ ᱛᱮᱦᱮᱧ ᱫᱷᱟᱹᱵᱤᱡ, ᱱᱤᱛᱚᱝ ᱫᱷᱟᱹᱵᱤᱡ ᱟᱹᱞᱤᱧᱟᱜ ᱡᱟᱦᱟᱸ ᱢᱚᱛᱞᱚᱵ ᱥᱟᱹᱜᱟᱹᱭ ᱢᱮᱱᱟᱜᱼᱟ, ᱛᱚ ᱚᱠᱟ ᱞᱮᱠᱟᱛᱮ ᱱᱚᱣᱟ ᱠᱨᱤᱭᱮᱴ ᱮᱱᱟ, ᱥᱳ ᱚᱱᱟ ᱱᱟᱦᱟᱜ ᱤᱧ ᱞᱟᱹᱭ ᱟᱯᱮᱭᱟ᱾ ᱛᱟᱨᱯᱚᱨᱮ ᱞᱟᱥᱴ ᱱᱟᱦᱟᱜ ᱤᱧ ᱞᱟᱹᱭ ᱟᱯᱮᱭᱟ ᱠᱤ ᱩᱨᱢᱤᱞᱟ ᱟᱨ ᱥᱟᱹᱜᱩᱱ ᱵᱟᱯᱞᱟ ᱟᱠᱟᱱᱟ ᱠᱤᱱ ᱪᱮ ᱵᱟᱝᱟ, ᱯᱩᱨᱟᱹ ᱠᱟᱛᱷᱟ᱾ ᱛᱚ ᱞᱟᱥᱴ ᱫᱷᱟᱹᱵᱤᱡ ᱧᱮᱞ ᱯᱮ ᱵᱷᱤᱰᱤᱭᱳ᱾ ᱯᱷᱟᱥᱴ ᱴᱟᱭᱤᱢ ᱤᱧ ᱫᱚ ᱩᱨᱢᱤᱞᱟ ᱥᱟᱞᱟᱜ ᱫᱚ BI7 ᱨᱮ ᱱᱚᱝᱠᱟ ᱧᱮᱯᱮᱞ ᱫᱚ ᱦᱩᱭ ᱞᱮᱱᱟ᱾ ᱚᱱᱟ ᱢᱟᱲᱟᱝ ᱫᱚ ᱨᱚᱯᱚᱲ ᱦᱩᱭ ᱞᱮᱱ ᱜᱮᱭᱟ ᱯᱨᱚᱡᱮᱠᱴ ᱠᱚ ᱵᱤᱥᱚᱭ, ᱱᱚᱝᱠᱟ ᱥᱮᱨᱮᱧ ᱠᱚ ᱵᱤᱥᱚᱭ᱾ ᱢᱮᱱᱠᱷᱟᱱ BI7 ᱨᱮ ᱩᱱ ᱡᱚᱠᱷᱟᱜ ᱫᱚ ᱵᱟᱨᱤᱯᱟᱫᱟ ᱨᱮ ᱚᱠᱚᱭ ᱦᱚᱸ ᱤᱧ ᱨᱮᱱ ᱪᱤᱯᱱᱟᱹᱯ ᱵᱟᱠᱚ ᱛᱟᱦᱮᱸ ᱞᱮᱱᱟ᱾ ᱠᱷᱟᱹᱞᱤ ᱦᱚᱯᱚᱱ ᱫᱟ ᱱᱚᱝᱠᱟ ᱪᱤᱯᱱᱟᱹᱯ ᱛᱟᱦᱮᱸ ᱞᱮᱱᱟ ᱠᱤ ᱟᱹᱠᱤᱱ ᱯᱷᱟᱥᱴ ᱤᱧᱟᱹᱜ ᱯᱨᱚᱡᱮᱠᱴ ᱨᱮᱠᱤᱱ ᱠᱟᱹᱢᱤ ᱞᱮᱫᱼᱟ, ᱢᱤᱫ ᱫᱷᱟᱣ ᱜᱮ ᱧᱮᱯᱮᱞ ᱦᱩᱭ ᱞᱮᱱᱟ᱾ ᱟᱨ ᱨᱚᱯᱚᱲ ᱦᱚᱸ ᱚᱱᱠᱟ ᱱᱚᱨᱢᱟᱞ ᱜᱮ, ᱡᱟᱦᱟᱸ ᱞᱮᱠᱟ ᱢᱤᱫᱴᱟᱝ ᱱᱚᱝᱠᱟ ᱰᱟᱭᱨᱮᱠᱴᱚᱨ ᱠᱟᱱᱟ ᱠᱤᱱ ᱛᱚ ᱨᱚᱯᱚᱲ ᱦᱩᱭᱩᱜ ᱛᱟᱦᱮᱸᱫ᱾ ᱛᱚ BI7 ᱨᱮ ᱥᱮᱱ ᱮᱱᱟᱹᱧ᱾ ᱥᱮᱱ ᱯᱚᱨᱮ ᱩᱱ ᱡᱚᱠᱷᱟᱜ ᱫᱚ ᱵᱟᱨᱤᱯᱟᱫᱟ ᱡᱚᱠᱷᱚᱱᱤᱧ ᱥᱮᱱᱚᱜ ᱛᱟᱦᱮᱸᱫ, ᱩᱱ ᱡᱚᱠᱷᱟᱜ ᱫᱚ ᱦᱳᱴᱮᱞ ᱨᱮᱜᱮ ᱨᱩᱢ ᱨᱮᱱᱴ ᱤᱫᱤ ᱠᱟᱛᱮᱧ ᱛᱟᱦᱮᱱ ᱛᱟᱦᱮᱸᱫ᱾ ᱛᱚ ᱨᱩᱢ ᱨᱮᱱᱴ ᱤᱫᱤ ᱠᱟᱛᱮᱧ ᱛᱟᱦᱮᱸ ᱞᱮᱱᱟ, ᱩᱱ ᱡᱚᱠᱷᱟᱜ BI7 ᱪᱟᱵᱟᱭᱮᱱᱟ᱾ ᱛᱟᱨᱯᱚᱨᱮ ᱫᱚᱥᱟᱨ ᱦᱤᱞᱳᱜ ᱠᱷᱟᱱ ᱯᱩᱞᱣᱟᱢᱟ ᱟᱴᱟᱠ ᱦᱩᱭ ᱞᱮᱱᱟ, ᱯᱟᱞᱮᱫ 40 ᱡᱚᱱ ᱡᱟᱣᱟᱱ ᱠᱚ ᱜᱚᱡ ᱞᱮᱱᱟ, ᱚᱠᱚᱭ ᱠᱚᱯᱮ ᱵᱟᱲᱟᱭ ᱟᱠᱟᱫ ᱜᱮᱭᱟ ᱯᱟᱞᱮᱫ᱾ ᱛᱚ ᱚᱱᱟ ᱠᱷᱟᱹᱛᱤᱨ ᱯᱩᱨᱟᱹ ᱡᱟᱦᱟᱸ ᱵᱟᱨᱤᱯᱟᱫᱟ ᱥᱤᱴᱤ ᱛᱟᱦᱮᱸ ᱞᱮᱱᱟ, ᱵᱚᱱᱫ ᱞᱮᱱᱟ ᱤᱱᱟᱹ ᱦᱤᱞᱳᱜ ᱫᱚ, ᱢᱚᱛᱞᱚᱵ ᱱᱚᱝᱠᱟ ᱵᱷᱟᱨᱚᱛ ᱵᱚᱱᱫ ᱦᱩᱭ ᱞᱮᱱᱟ᱾ ᱛᱚ ᱦᱳᱴᱮᱞ ᱨᱮᱢᱟᱧ ᱛᱟᱦᱮᱸ ᱞᱮᱱᱟ, ᱢᱮᱱᱠᱷᱟᱱ ᱥᱮᱛᱟᱜ ᱠᱷᱚᱱ ᱡᱚᱢ ᱠᱚᱞᱮ ᱯᱟᱱᱛᱮ ᱵᱟᱲᱟ ᱠᱮᱜᱼᱟ, ᱵᱟᱹᱧ ᱧᱟᱢ ᱞᱮᱜᱼᱟ᱾ ᱤᱧ ᱥᱚᱢ ᱤᱧ ᱥᱟᱞᱟᱜ ᱛᱮ ᱛᱟᱦᱮᱸ ᱞᱮᱱᱟ, ᱥᱚᱢ ᱫᱚ ᱥᱮᱱ ᱮᱱᱟ ᱟᱠᱚ ᱚᱲᱟᱜ, ᱢᱮᱱᱠᱷᱟᱱ ᱤᱧ ᱫᱚ ᱮᱠᱞᱟᱧ ᱛᱟᱦᱮᱸ ᱞᱮᱱᱟ᱾ ᱛᱟᱨᱯᱚᱨᱮ 12ᱴᱟ ᱜᱟᱱ ᱡᱚᱠᱷᱚᱱ ᱦᱚᱯᱚᱱ ᱫᱟ ᱤᱧ ᱴᱷᱮᱱᱮ ᱯᱷᱳᱱ ᱠᱮᱜᱼᱟ, "ᱪᱮᱞᱮ ᱵᱟᱹᱵᱩ, ᱚᱲᱟᱜ ᱛᱮᱢ ᱨᱩᱣᱟᱹᱲ ᱮᱱᱟ ᱪᱮ ᱢᱮᱱᱟᱢ ᱜᱮᱭᱟ?" ᱢᱮᱱᱮ, "ᱵᱟᱝᱟ, ᱱᱚᱝᱠᱟ ᱛᱮᱦᱮᱧ ᱢᱟ ᱵᱷᱟᱨᱚᱛ ᱵᱚᱱᱫ ᱜᱮᱭᱟ, ᱛᱚ ᱚᱱᱟ ᱠᱷᱟᱹᱛᱤᱨ ᱨᱩᱢ ᱨᱮᱜᱮ ᱢᱤᱱᱟᱹᱧᱟ᱾" ᱟᱫᱚ ᱢᱮᱱᱮ, "ᱪᱮᱫ ᱠᱚ ᱡᱚᱢ ᱟᱠᱟᱫ ᱟᱢ ᱪᱮ ᱵᱟᱝᱟ?" ᱛᱟᱭ ᱠᱷᱟᱱ, "ᱵᱟᱝᱟ, ᱵᱟᱹᱧ ᱡᱚᱢ ᱟᱠᱟᱫᱼᱟ ᱦᱚᱯᱚᱱ ᱫᱟ, ᱟᱫᱚ ᱜᱚᱴᱟ ᱦᱳᱴᱮᱞ ᱠᱚᱢᱟ ᱵᱚᱱᱫ ᱟᱠᱟᱱᱟ, ᱪᱮᱫ ᱤᱧ ᱪᱤᱠᱟᱹᱭᱟ?" ᱛᱟᱭ ᱟᱫᱚ ᱯᱷᱳᱱ ᱦᱚᱸ ᱵᱟᱢ ᱯᱷᱳᱱ ᱫᱟᱲᱮᱭᱟᱜ ᱠᱟᱱᱟ ᱠᱤ ᱟᱞᱮ ᱚᱲᱟᱜ ᱮᱢ ᱦᱮᱡ ᱠᱚᱜᱼᱟ, ᱚᱱᱟ ᱫᱟᱠᱟ ᱡᱚᱢ ᱠᱟᱛᱮᱢ ᱥᱮᱱ ᱠᱚᱜᱼᱟ᱾ ᱛᱚ ᱩᱱᱟᱹᱜ ᱪᱤᱯᱱᱟᱹᱯ ᱩᱱ ᱡᱚᱠᱷᱚᱱ ᱠᱞᱳᱡᱽ ᱵᱟᱭ ᱦᱩᱭ ᱞᱮᱱᱟ, ᱛᱚ ᱵᱟᱹᱧ ᱯᱷᱳᱱ ᱵᱟᱲᱟᱭ ᱛᱟᱦᱮᱱᱟ ᱚᱠᱚᱭ ᱥᱟᱞᱟᱜ, ᱮᱠᱞᱟ ᱜᱮ᱾ ᱛᱟᱨᱯᱚᱨᱮ ᱛᱟᱦᱮᱸ ᱞᱮᱱᱟᱹᱧ ᱨᱩᱢ ᱨᱮ᱾ ᱛᱟᱨᱯᱚᱨᱮ ᱢᱮᱛᱟᱫ ᱫᱤᱧᱟ ᱦᱚᱸ ᱴᱷᱤᱠ ᱜᱮᱭᱟ, ᱦᱤᱡᱩᱜ ᱢᱮ᱾ ᱜᱤᱫᱽᱨᱟᱹ ᱵᱷᱮᱡᱟ ᱠᱮᱫ ᱠᱚᱣᱟ, ᱤᱫᱤ ᱠᱤᱫᱤᱧᱟ ᱠᱚ ᱦᱮᱡ ᱠᱟᱛᱮ᱾ ᱛᱟᱨᱯᱚᱨᱮ ᱚᱸᱰᱮ ᱫᱚᱠᱟᱱ ᱴᱷᱮᱱᱤᱧ ᱥᱮᱱ ᱮᱱᱟ᱾ ᱩᱱ ᱡᱚᱠᱷᱚᱱ ᱵᱟᱹᱧ ᱵᱟᱲᱟᱭ ᱛᱟᱦᱮᱸᱫ ᱡᱮ ᱩᱨᱢᱤᱞᱟ ᱫᱚ ᱟᱠᱚ ᱚᱲᱟᱜ ᱨᱮᱜᱮ ᱩᱱ ᱡᱚᱠᱷᱚᱱ ᱫᱚ ᱛᱟᱦᱮᱱ ᱛᱟᱦᱮᱸᱫ᱾ ᱛᱚ ᱩᱨᱢᱤᱞᱟ ᱯᱷᱳᱱ ᱟᱫᱮᱭᱟ, "ᱩᱨᱢᱤᱞᱟ, ᱞᱚᱵᱚ ᱵᱷᱟᱭᱮᱢ ᱪᱤᱱᱦᱟᱹᱣ ᱟᱠᱟᱫᱮᱭᱟ?" "ᱵᱟᱝᱟ, ᱯᱟᱞᱮᱫ ᱪᱮᱫ ᱦᱚᱸ ᱵᱟᱹᱧ ᱵᱟᱲᱟᱭᱟ᱾" ᱛᱚ ᱩᱱ ᱡᱚᱠᱷᱚᱱ ᱫᱚ ᱠᱤᱱᱛᱩ ᱵᱟᱹᱞᱤᱧ ᱪᱤᱯᱱᱟᱯ ᱞᱮᱱᱟ᱾ ᱛᱚ ᱩᱱ ᱡᱚᱠᱷᱚᱱ ᱫᱚ ᱡᱟᱹᱥᱛᱤ ᱦᱚᱲ ᱱᱚᱣᱟ ᱣᱟᱨᱰ ᱠᱚ ᱵᱟᱲᱟᱭ ᱛᱟᱦᱮᱸᱫ, ᱟᱨ ᱤᱧ ᱫᱚ ᱤᱧᱟᱹᱜ ᱧᱩᱛᱩᱢ ᱛᱮ ᱚᱠᱚᱭ ᱦᱚᱸ ᱵᱟᱠᱚ ᱵᱟᱲᱟᱭᱤᱧ ᱛᱟᱦᱮᱸᱫ᱾ ᱠᱚᱞᱟᱵᱮᱨᱤ ᱯᱨᱚᱰᱭᱩᱥᱟᱨ ᱮᱢ ᱪᱤᱱᱦᱟᱹᱣ ᱟᱠᱟᱫᱮᱭᱟ? ᱛᱚ ᱢᱮᱱᱟ, "ᱦᱚᱸ, ᱦᱚᱸ, ᱦᱚᱸ, ᱴᱷᱤᱠ ᱜᱮᱭᱟ᱾" ᱛᱟᱨᱯᱚᱨᱮ ᱥᱮᱱ ᱮᱱᱟᱹᱧ ᱟᱠᱚ ᱚᱲᱟᱜ᱾ ᱛᱟᱨᱯᱚᱨᱮ ᱤᱱᱟᱹ ᱦᱤᱞᱳᱜ ᱜᱮ ᱢᱤᱫᱴᱟᱝ ᱵᱟᱨᱤᱯᱟᱫᱟ ᱨᱮ ᱢᱤᱫᱴᱟᱝ ᱚᱸᱰᱮ ᱨᱟᱵᱚᱬᱚᱯᱩᱰᱤ ᱦᱩᱭᱩᱜ ᱛᱟᱦᱮᱸᱫ, ᱚᱱᱟ ᱢᱮᱞᱟ ᱦᱚᱯᱚᱱ ᱫᱟᱭ ᱢᱮᱱ ᱠᱮᱜᱼᱟ ᱠᱤ ᱫᱟᱬᱟᱱ ᱵᱚᱱ ᱥᱮᱱᱚᱜᱼᱟ ᱞᱚᱵᱚ, ᱛᱟᱦᱮᱱ ᱢᱮ᱾ ᱛᱚ ᱛᱟᱨᱯᱚᱨᱮ ᱤᱱᱟᱹ ᱦᱤᱞᱳᱜ ᱫᱟᱠᱟ ᱠᱚ ᱚᱲᱟᱜ ᱨᱮ ᱡᱚᱢ ᱵᱟᱲᱟ ᱠᱟᱛᱮ ᱚᱸᱰᱮ ᱫᱟᱬᱟᱱ ᱞᱮ ᱥᱮᱱ ᱮᱱᱟ᱾ ᱛᱚ ᱩᱱ ᱡᱚᱠᱷᱚᱱ ᱫᱚ ᱩᱱᱟᱹᱜ ᱪᱤᱯᱱᱟᱯ ᱵᱟᱭ ᱦᱩᱭ ᱞᱮᱱᱟ᱾ ᱛᱚ ᱟᱡᱟᱜ ᱢᱤᱫᱴᱟᱝ ᱚᱠᱟ ᱦᱤᱞᱳᱜ ᱟᱞᱮ ᱩᱱ ᱡᱚᱠᱷᱚᱱ ᱞᱮ ᱡᱚᱴᱟᱣ ᱮᱱᱟ, ᱥᱮ ᱢᱤᱫ ᱫᱤᱱ ᱨᱮᱜᱮ ᱯᱷᱨᱮᱱᱰᱞᱤ ᱱᱚᱝᱠᱟ ᱞᱮ ᱡᱚᱴᱟᱣ ᱮᱱᱟᱞᱮ, ᱫᱟᱬᱟ ᱠᱮᱜᱼᱟ ᱞᱮ᱾ ᱟᱨ ᱩᱱ ᱡᱚᱠᱷᱚᱱ ᱟᱡᱟᱜ ᱟᱨ ᱤᱧᱟᱹᱜ ᱢᱟᱭᱤᱱᱰ ᱫᱚ ᱥᱮᱢ ᱥᱮᱢ ᱫᱷᱟᱨᱟ ᱜᱮᱭᱟ᱾ ᱟᱨ ᱡᱟᱹᱥᱛᱤ ᱩᱱ ᱡᱚᱠᱷᱚᱱ ᱡᱷᱩᱱᱩ ᱢᱮᱱᱛᱮ ᱟᱨ ᱢᱤᱫᱴᱟᱝ ᱫᱤᱯᱚᱠ ᱵᱷᱟᱭ, ᱟᱡ ᱠᱷᱚᱱ ᱦᱩᱰᱤᱧᱤᱡ ᱮ ᱛᱟᱦᱮᱸ ᱞᱮᱱᱟ ᱟᱞᱮ ᱥᱟᱞᱟᱜ᱾ ᱛᱚ ᱫᱟᱬᱟᱱ ᱞᱮ ᱥᱮᱱ ᱞᱮᱱᱟ ᱱᱚᱝᱠᱟ ᱜᱮ᱾ ᱛᱟᱨᱯᱚᱨᱮ ᱚᱸᱰᱮ ᱟᱹᱰᱤ ᱜᱟᱱ ᱞᱮ ᱢᱟᱥᱛᱤ ᱞᱮᱜᱼᱟ᱾ ᱟᱨ ᱩᱱ ᱡᱚᱠᱷᱚᱱ ᱱᱚᱝᱠᱟ ᱦᱤᱨᱳᱭᱤᱱ ᱦᱚᱸ ᱵᱟᱝᱟ, ᱦᱚᱯᱚᱱ ᱫᱟ ᱜᱟᱭᱤᱰ ᱞᱮ ᱛᱟᱦᱮᱱᱟ᱾ ᱟᱨ ᱟᱞᱮ ᱢᱟ ᱡᱟᱦᱟᱸ ᱴᱷᱮᱱ ᱞᱮ ᱥᱮᱱᱚᱜᱼᱟ, ᱢᱟᱱᱮ ᱥᱚᱠᱛᱚ ᱞᱮ ᱠᱟᱞᱠᱟᱞᱟᱜᱼᱟ ᱞᱮ, ᱫᱟᱬᱟᱱᱟᱞᱮ, ᱛᱚ ᱢᱟᱱᱮ ᱫᱚᱢᱮ ᱵᱚᱫᱢᱟᱥ ᱛᱟᱦᱮᱸᱫ ᱞᱮ ᱩᱱ ᱡᱚᱠᱷᱚᱱ᱾ ᱛᱚ ᱛᱟᱨᱯᱚᱨᱮ ᱚᱸᱰᱮ ᱠᱷᱚᱱ ᱨᱩᱣᱟᱹᱲ ᱮᱱᱟᱹᱧ, ᱛᱟᱨᱯᱚᱨᱮ ᱦᱟᱭᱫᱨᱟᱵᱟᱫᱽ, ᱥᱚᱨᱤ, ᱟᱢᱫᱟᱵᱟᱫᱽ ᱤᱧ ᱥᱮᱱ ᱮᱱᱟ᱾ ᱛᱟᱨᱯᱚᱨᱮ ᱦᱚᱸ ᱠᱚᱱᱴᱟᱠᱴ ᱱᱟᱢᱵᱟᱨ ᱛᱟᱦᱮᱸ ᱞᱮᱱᱟ, ᱛᱚ ᱟᱡ ᱡᱚᱛᱚ ᱥᱴᱮᱴᱟᱥ ᱠᱚ ᱱᱚᱝᱠᱟ ᱛᱟᱦᱮᱱᱟ ᱟᱡᱟᱜ ᱠᱤ ᱟᱡ ᱫᱚ ᱡᱚᱛᱚ ᱦᱚᱲ ᱥᱟᱞᱟᱜ ᱜᱮ ᱢᱮᱥᱟ ᱠᱟᱛᱮ ᱛᱟᱦᱮᱱ ᱥᱟᱱᱟᱭᱟ᱾ ᱛᱚ ᱥᱴᱮᱴᱟᱥ ᱠᱚᱭ ᱪᱮᱠ ᱛᱟᱦᱮᱸᱫ ᱦᱚᱸ, ᱢᱟᱱᱮ ᱠᱷᱟᱨᱟᱯ ᱮᱱ ᱵᱮᱥ ᱮᱱ, ᱢᱚᱛᱞᱚᱵ ᱱᱚᱝᱠᱟ ᱡᱟᱦᱟᱸ ᱜᱮ, ᱡᱟᱦᱟᱱᱟᱜ ᱜᱮ ᱨᱤᱯᱞᱟᱭ ᱥᱴᱮᱴᱟᱥ ᱨᱮ ᱮᱢ ᱠᱟᱜ ᱛᱟᱦᱮᱸᱫ᱾ ᱛᱚ ᱛᱟᱨᱯᱚᱨᱮ ᱢᱤᱫ ᱫᱤᱱ ᱠᱤᱪᱷᱩ ᱵᱚᱨᱥᱚ, 6 ᱢᱟᱥ ᱯᱟᱞᱮᱫ, ᱵᱚᱨᱥᱚ ᱫᱚ ᱵᱟᱝᱟ, 6 ᱢᱟᱥ ᱠᱤ 7 ᱢᱟᱥ ᱯᱚᱨᱮ ᱠᱟᱞᱠᱟᱴᱟᱧ ᱦᱮᱡ ᱮᱱᱟ᱾ ᱠᱟᱞᱠᱟᱴᱟ ᱦᱮᱡ ᱯᱚᱨᱮ ᱚᱲᱟᱜ ᱛᱤᱧ ᱥᱮᱱ ᱞᱮᱱᱟ᱾ ᱛᱚ ᱩᱱ ᱡᱚᱠᱷᱚᱱ ᱟᱠᱚ ᱚᱲᱟᱜ ᱨᱮ ᱪᱮᱫ ᱪᱚᱝ ᱢᱤᱫᱴᱟᱝ ᱯᱩᱡᱟ ᱦᱩᱭᱩᱜ ᱠᱟᱱ ᱛᱟᱦᱮᱸᱫ᱾ ᱛᱚ ᱤᱧᱮ ᱢᱮᱛᱟᱫ, ᱥᱴᱮᱴᱟᱥ ᱮ ᱫᱚᱦᱚ ᱞᱮᱫᱼᱟ ᱟᱠᱚ ᱚᱲᱟᱜ ᱨᱮ ᱯᱩᱡᱟ ᱦᱩᱭᱩᱜ ᱠᱟᱱᱟ᱾ ᱛᱚ ᱟᱞᱮ ᱚᱲᱟᱜ ᱠᱷᱚᱱ ᱟᱠᱚ ᱚᱲᱟᱜ ᱫᱚ ᱯᱟᱞᱮᱫ 35 ᱠᱤᱞᱳᱢᱤᱴᱟᱨ ᱰᱤᱥᱴᱮᱱᱥ ᱦᱩᱭᱩᱜᱼᱟ᱾ ᱛᱚ ᱨᱤᱯᱞᱟᱭ ᱮᱢᱟᱫ ᱛᱟᱭᱟ, ᱤᱧ ᱫᱚ ᱵᱟᱢ ᱦᱚᱦᱚᱣᱟᱹᱧ ᱠᱟᱱᱟ᱾ ᱛᱟᱨᱯᱚᱨᱮ ᱢᱮᱱᱟ, ᱦᱚᱸ ᱦᱤᱡᱩᱜ ᱢᱮ, ᱤᱱᱵᱷᱟᱭᱤᱴ ᱢᱮᱱᱟᱜᱼᱟ᱾ ᱛᱚ ᱥᱮᱱ ᱮᱱᱟᱹᱧ ᱟᱠᱚ ᱠᱚ, ᱛᱟᱨᱯᱚᱨᱮ ᱥᱮᱱ ᱯᱚᱨᱮ ᱟᱡ ᱦᱚᱸ ᱠᱚᱞᱮᱡᱽ ᱮ ᱥᱮᱱ ᱞᱮᱱᱟ᱾ ᱛᱟᱨᱯᱚᱨᱮ ᱟᱡᱤᱡ ᱡᱟᱦᱟᱸᱭ ᱯᱷᱨᱮᱱᱰ ᱢᱤᱫᱴᱟᱝ ᱦᱮᱱᱟᱭᱟ, ᱛᱚ ᱤᱧᱤᱡ ᱯᱷᱨᱮᱱᱰ ᱢᱤᱫᱴᱟᱝ ᱟᱹᱠᱤᱱ ᱜᱟᱨᱞᱯᱷᱨᱮᱱᱰ ᱵᱚᱭᱯᱷᱨᱮᱱᱰ ᱠᱟᱱᱟ ᱠᱤᱱ, ᱵᱟᱹᱧ ᱵᱟᱲᱟᱭ ᱛᱟᱦᱮᱸᱫ ᱤᱧ ᱦᱚᱸ ᱤᱱᱟᱹ ᱦᱤᱞᱳᱜ ᱜᱤᱧ ᱵᱟᱰᱟᱭ ᱠᱮᱜᱼᱟ᱾ ᱛᱚ ᱤᱧ ᱥᱮᱱ ᱮᱱᱟᱹᱧ, ᱛᱟᱨᱯᱚᱨᱮ ᱚᱸᱰᱮ ᱟᱡᱤᱡ ᱜᱟᱨᱞᱯᱷᱨᱮᱱᱰ ᱚᱸᱰᱮ ᱜᱮ ᱛᱤᱸᱜᱩ ᱞᱮᱱᱟᱭ ᱟᱨ ᱤᱧᱤᱡ ᱡᱟᱦᱟᱸ ᱡᱚᱴᱟᱣ, ᱩᱱᱤ ᱦᱚᱸ ᱚᱸᱰᱮ ᱛᱤᱸᱜᱩ ᱞᱮᱱᱟ᱾ ᱛᱚ ᱢᱚᱛᱞᱚᱵ ᱟᱡᱤᱡ, ᱩᱨᱢᱤᱞᱟ ᱟᱡ ᱯᱷᱨᱮᱱᱰ ᱟᱨ ᱤᱧᱤᱡ ᱯᱷᱨᱮᱱᱰ, ᱟᱹᱠᱤᱱ ᱫᱚ ᱜᱟᱨᱞᱯᱷᱨᱮᱱᱰ ᱵᱚᱭᱯᱷᱨᱮᱱᱰ ᱠᱟᱱ ᱛᱟᱦᱮᱸᱫ ᱠᱤᱱ᱾ ᱛᱚ ᱛᱤᱸᱜᱩ ᱞᱮᱱᱟ ᱠᱤᱱ᱾ ᱛᱚ ᱤᱧ ᱠᱤᱱ ᱦᱚᱦᱚᱣᱟᱫᱤᱧᱟ, ᱚᱠᱟᱭᱮᱱᱟᱢ? ᱩᱨᱢᱤᱞᱟ ᱫᱚ ᱠᱚᱞᱮᱡᱽ ᱮ ᱥᱮᱱ ᱞᱮᱱᱟ᱾ ᱛᱚ ᱪᱮᱫ ᱞᱮᱠᱟ ᱵᱟᱝ, ᱩᱨᱢᱤᱞᱟ ᱛᱟᱠᱚ ᱚᱲᱟᱜ ᱤᱧ ᱦᱮᱡ ᱟᱠᱟᱱᱟ᱾ ᱛᱚ ᱢᱮᱱᱟ, ᱵᱟᱝ, ᱩᱱᱤ ᱢᱟ ᱠᱚᱞᱮᱡᱽ ᱥᱮᱱ ᱮᱱᱟ, ᱟᱡᱤᱡ ᱡᱚᱴᱟᱣ ᱢᱮᱱᱟ, ᱩᱱᱤ ᱢᱟ ᱠᱚᱞᱮᱡᱽ ᱮ ᱥᱮᱱ ᱮᱱᱟ᱾ ᱛᱚ ᱴᱷᱤᱠ ᱜᱮᱭᱟ᱾ ᱛᱟᱨᱯᱚᱨ ᱚᱸᱰᱮ ᱠᱷᱚᱱ ᱠᱚᱞᱮᱡᱽ ᱨᱮ ᱥᱮᱱ ᱮᱱᱟ, ᱚᱸᱰᱮ ᱠᱷᱚᱱ ᱟᱠᱚ ᱚᱲᱟᱜ ᱤᱧ ᱥᱮᱱ ᱞᱮᱱᱟ ᱤᱱᱟᱹ ᱦᱤᱞᱳᱜ᱾ ᱤᱱᱟᱹ ᱦᱤᱞᱳᱜ ᱮᱱᱮᱡ ᱵᱟᱲᱟ ᱠᱮᱫ ᱞᱮ, ᱛᱟᱨᱯᱚᱨᱮ ᱤᱱᱟᱹ ᱦᱤᱞᱳᱜ ᱠᱷᱚᱱ ᱠᱳᱞᱠᱟᱛᱟᱧ ᱨᱩᱣᱟᱹᱲ ᱮᱱᱟ᱾ ᱛᱟᱨᱯᱚᱨᱮ ᱚᱱᱟ ᱫᱚ ᱵᱤᱥᱥᱚᱠᱚᱨᱢᱟ ᱯᱩᱡᱟᱹ ᱛᱟᱦᱮᱸ ᱞᱮᱱᱟ᱾ ᱛᱟᱨᱯᱚᱨᱮ ᱫᱚᱥᱚᱦᱨᱟ ᱨᱮ ᱟᱨ ᱫᱩᱥᱨᱟᱹ ᱚᱱᱠᱟᱜᱮ, ᱫᱚᱥᱨᱟ ᱫᱚ ᱵᱟᱝᱟ, ᱠᱟᱹᱞᱤ ᱯᱩᱡᱟᱹ ᱨᱮ᱾ ᱛᱚ ᱟᱞᱮ ᱚᱸᱰᱮ ᱵᱷᱚᱫᱨᱚᱠ ᱨᱮ ᱠᱟᱹᱞᱤ ᱯᱩᱡᱟᱹ ᱢᱟᱨᱟᱝ ᱯᱷᱮᱥᱴᱤᱵᱮᱞ ᱠᱟᱱᱟ, ᱛᱚ ᱩᱱ ᱡᱚᱠᱷᱚᱱ ᱤᱧ ᱦᱚᱦᱚᱣᱟᱫ ᱞᱮᱭᱟ ᱠᱤ, ᱟᱪᱪᱷᱟ ᱵᱮᱥ, ᱢᱚᱛᱞᱚᱵ ᱡᱚᱠᱷᱚᱱ ᱢᱮᱥᱟ ᱤᱫᱤᱭᱮᱱᱟᱹᱧ ᱛᱚ ᱱᱚᱣᱟᱧ ᱴᱷᱤᱠᱟᱹ ᱠᱮᱫᱼᱟ ᱡᱮ ᱦᱚᱲ ᱡᱟᱦᱟᱸ ᱠᱚ ᱞᱟᱹᱭᱮᱫ ᱛᱟᱦᱮᱱᱟ ᱚᱱᱟ ᱫᱚ ᱵᱟᱹᱲᱤᱡ ᱠᱟᱛᱷᱟ ᱠᱟᱱᱟ᱾ ᱟᱨ ᱢᱚᱛᱞᱚᱵ ᱢᱤᱥᱤᱝ ᱜᱤᱫᱽᱨᱟᱹ ᱠᱟᱱᱟᱭ, ᱚᱱᱟ ᱠᱷᱟᱹᱛᱤᱨ ᱯᱟᱞᱮ ᱦᱚᱲ ᱱᱚᱝᱠᱟ ᱠᱚ ᱢᱮᱱᱟ ᱠᱤ ᱵᱟᱹᱲᱤᱡ ᱜᱮᱭᱟ ᱢᱮᱱᱛᱮ᱾ ᱵᱟᱴ ᱤᱧ ᱦᱤᱥᱟᱹᱵ ᱛᱮᱫᱚ ᱤᱧ ᱫᱚ ᱵᱮᱥ ᱜᱤᱧ ᱵᱷᱟᱹᱵᱤᱭᱮᱫ ᱛᱟᱦᱮᱸᱫ᱾ ᱛᱚ ᱦᱮᱡ ᱮᱱᱟ ᱠᱤᱱ, ᱫᱟᱬᱟ ᱤᱫᱤ ᱠᱮᱫᱼᱟ ᱠᱤᱱ ᱡᱷᱩᱱᱟᱹ, ᱟᱹᱠᱤᱱ ᱫᱚ ᱵᱟᱨ ᱦᱚᱲ ᱡᱟᱹᱥᱛᱤ ᱡᱷᱩᱱᱟᱹ ᱥᱟᱞᱟᱜ ᱜᱮᱠᱤᱱ ᱢᱮᱥᱟᱜ ᱛᱟᱦᱮᱸᱫ, ᱛᱚ ᱫᱟᱬᱟ ᱤᱫᱤ ᱠᱮᱫᱼᱟ ᱠᱤᱱ᱾ ᱛᱟᱨᱯᱚᱨᱮ ᱚᱸᱰᱮ ᱫᱟᱬᱟ ᱤᱫᱤ ᱯᱚᱨᱮ ᱟᱞᱮ ᱚᱸᱰᱮ ᱦᱚᱸ ᱟᱹᱰᱤ ᱜᱟᱱ ᱢᱤᱫ ᱫᱤᱱ ᱪᱮ ᱵᱟᱨ ᱫᱤᱱ ᱠᱤᱱ ᱛᱟᱦᱮᱸ ᱞᱮᱱᱟ ᱟᱞᱮ ᱚᱲᱟᱜ ᱨᱮ᱾ ᱛᱚ ᱱᱚᱣᱟᱧ ᱴᱷᱤᱠᱟᱹ ᱠᱮᱫᱼᱟ ᱡᱮ ᱦᱚᱲ ᱡᱟᱦᱟᱸ ᱠᱚ ᱢᱮᱱᱮᱫ ᱛᱟᱦᱮᱸᱫ ᱱᱚᱣᱟ ᱫᱚ ᱵᱟᱹᱲᱤᱡ ᱠᱟᱛᱷᱟ ᱠᱟᱱᱟ᱾ ᱛᱟᱨᱯᱚᱨᱮ ᱚᱱᱠᱟ ᱫᱷᱤᱨᱮ ᱫᱷᱤᱨᱮ ᱛᱮ ᱢᱮᱥᱟ ᱤᱫᱤ ᱯᱚᱨᱮ, ᱛᱟᱨᱯᱚᱨᱮ ᱯᱷᱨᱮᱱᱰᱥ ᱦᱤᱥᱟᱹᱵ ᱛᱮ ᱤᱧ ᱦᱚᱸ ᱫᱟᱫᱟ ᱫᱟᱫᱟᱭ ᱦᱚᱦᱚᱣᱟᱹᱧᱟ, ᱛᱚ ᱴᱷᱤᱠ ᱜᱮᱭᱟ᱾ ᱛᱟᱨᱯᱚᱨᱮ ᱚᱸᱰᱮ ᱠᱷᱚᱱ ᱨᱩᱣᱟᱹᱲ ᱯᱚᱨᱮ ᱤᱧᱟᱹᱜ ᱦᱚᱸ, ᱛᱟᱨᱯᱚᱨᱮ ᱠᱤᱪᱷᱩ ᱫᱤᱱ ᱯᱚᱨᱮ ᱦᱳᱞᱤ ᱦᱮᱡ ᱮᱱᱟ, ᱢᱟᱨᱪ, ᱯᱷᱮᱵᱽᱨᱩᱣᱟᱨᱤ ᱢᱟᱨᱪ ᱨᱮ᱾ ᱛᱚ ᱦᱳᱞᱤ ᱨᱮ ᱟᱨᱦᱚᱸ ᱟᱠᱚ ᱚᱲᱟᱜ ᱤᱧ ᱥᱮᱱ ᱞᱮᱱᱟ, ᱦᱳᱞᱤ ᱨᱮ ᱫᱟᱬᱟ ᱞᱮᱫ ᱛᱟᱦᱮᱸᱫ ᱞᱮ᱾ ᱟᱨ ᱟᱡᱟᱜ ᱟᱨ ᱤᱧᱟᱹᱜ ᱛᱷᱤᱝᱠᱤᱝ ᱫᱚ ᱱᱚᱣᱟ ᱠᱤ, ᱟᱡ ᱫᱚ ᱟᱡ ᱡᱟᱦᱟᱸ ᱞᱮᱠᱟ ᱠᱤ ᱤᱧ ᱱᱚᱣᱟ ᱠᱷᱟᱹᱛᱤᱨ ᱤᱧ ᱠᱩᱥᱤᱭᱟᱜᱼᱟ, ᱟᱡᱟᱜ ᱡᱟᱦᱟᱸ ᱢᱟᱭᱤᱱᱰ ᱟᱨ ᱤᱧᱟᱹᱜ ᱢᱟᱭᱤᱱᱰ ᱫᱚ ᱥᱮᱢ ᱫᱷᱟᱨᱟ ᱜᱮᱭᱟ᱾ ᱢᱚᱛᱞᱚᱵ ᱦᱚᱲ ᱫᱚᱠᱚ ᱢᱟᱱᱮ ᱜᱚᱨᱵᱚᱭᱟᱠᱚ ᱠᱤ ᱱᱩᱭ ᱥᱟᱞᱟᱜ ᱫᱟᱬᱟᱱ ᱠᱚ, ᱤᱭᱟᱹ ᱠᱚ, ᱦᱟᱱᱟ ᱱᱟᱣᱟ᱾ ᱟᱨ ᱟᱡᱟᱜ ᱫᱚ ᱚᱱᱠᱟ ᱵᱟᱹᱱᱩᱜ ᱟᱹᱱᱤᱡ ᱠᱤ ᱡᱚᱠᱷᱚᱱ ᱫᱟᱬᱟᱱ ᱠᱟᱱᱟ ᱛᱚ ᱯᱩᱨᱟᱹ ᱜᱤᱫᱽᱨᱟᱹ ᱞᱮᱠᱟ, ᱢᱚᱛᱞᱚᱵ ᱪᱮᱫ ᱦᱚᱸ ᱢᱟᱭᱤᱱᱰ ᱨᱮ ᱪᱤᱱᱛᱟᱹ ᱵᱟᱹᱱᱩᱜ ᱟᱹᱱᱤᱡ, ᱚᱱᱠᱟ ᱛᱟᱦᱮᱱ ᱛᱟᱦᱮᱸᱱᱟᱭ᱾ ᱟᱨ ᱫᱟᱬᱟᱱ ᱟᱹᱰᱤ ᱠᱚᱭ ᱠᱩᱥᱤᱭᱟᱜᱼᱟ᱾ ᱟᱨ ᱤᱧ ᱡᱟᱦᱟᱸ ᱞᱮᱠᱟ ᱢᱚᱛᱞᱚᱵ ᱢᱟᱭᱤᱱᱰ ᱴᱟᱭᱤᱯ ᱜᱤᱫᱽᱨᱟᱹ ᱠᱟᱹᱱᱟᱹᱧ, ᱟᱡ ᱦᱚᱸ ᱚᱱᱠᱟ ᱜᱮ᱾ ᱛᱚ ᱟᱹᱞᱤᱧᱟᱜ ᱛᱷᱤᱝᱠᱤᱝ ᱢᱮᱥᱟᱜ ᱛᱟᱦᱮᱱ, ᱚᱱᱟ ᱠᱷᱟᱹᱛᱤᱨ ᱫᱷᱤᱨᱮ ᱫᱷᱤᱨᱮ ᱛᱮ ᱢᱮᱥᱟᱣ ᱮᱱᱟ᱾ ᱛᱟᱨᱯᱚᱨᱮ ᱟᱹᱞᱤᱧ ᱚᱱᱠᱟᱜᱮ ᱢᱚᱛᱞᱚᱵ ᱦᱚᱲ ᱫᱚᱠᱚ ᱪᱤᱱᱛᱟᱹᱭᱟ ᱱᱚᱸᱰᱮ ᱠᱷᱚᱱ ᱩᱱᱟᱹᱜ ᱥᱟᱺᱜᱤᱧ ᱫᱷᱚᱨᱚ ᱡᱚᱴᱟᱣ ᱚᱲᱟᱜ ᱪᱮᱫᱟᱜ ᱞᱮ ᱥᱮᱱᱚᱜᱼᱟ᱾ ᱠᱤᱱᱛᱩ ᱟᱞᱮ ᱥᱟᱹᱜᱩᱱᱮ ᱛᱟᱦᱮᱸ ᱞᱮᱱᱟ, ᱛᱚ ᱦᱳᱞᱤ ᱦᱤᱞᱳᱜ ᱯᱩᱨᱟᱹ ᱥᱟᱹᱜᱩᱱ ᱱᱟᱣᱟ ᱱᱟᱣᱟ ᱰᱨᱟᱭᱤᱵᱷ ᱮ ᱪᱮᱫ ᱞᱮᱜᱼᱟ᱾ ᱟᱨ ᱟᱠᱚᱣᱟᱜ ᱜᱟᱹᱰᱤ ᱤᱫᱤ ᱠᱟᱛᱮ ᱜᱮ ᱟᱠᱚ ᱚᱲᱟᱜ ᱠᱷᱚᱱ ᱵᱟᱞᱮᱥᱚᱨ ᱠᱷᱟᱹᱞᱤ ᱫᱤᱯᱚᱠ ᱵᱷᱟᱭ ᱛᱟᱠᱚ, ᱵᱚᱨᱱᱚᱫᱟ ᱛᱟᱠᱚ, ᱟᱞᱮ ᱚᱸᱰᱮ ᱥᱩᱴᱤᱝ ᱪᱟᱹᱞᱩ ᱞᱮᱱᱟ ᱢᱤᱫᱴᱟᱝ᱾ ᱛᱚ ᱟᱠᱚ ᱴᱷᱮᱱ ᱢᱟᱱᱮ ᱥᱟᱨᱯᱨᱟᱭᱤᱡᱽ ᱮᱢ ᱵᱟᱠᱷᱨᱟ ᱛᱮᱞᱮ ᱥᱮᱱ ᱞᱮᱱᱟ᱾ ᱟᱨ ᱱᱟᱣᱟ ᱰᱨᱟᱭᱤᱵᱷ ᱮᱜᱼᱟ ᱚᱱᱟ ᱴᱟᱭᱤᱢ ᱨᱮ᱾ ᱚᱱᱠᱟ ᱚᱱᱠᱟᱛᱮ ᱫᱷᱤᱨᱮ ᱫᱷᱤᱨᱮ ᱛᱮ ᱤᱭᱟᱹ ᱦᱩᱭᱱᱟ, ᱤᱧᱟᱹᱜ ᱵᱟᱨᱛᱷᱰᱮ ᱥᱮᱞᱤᱵᱨᱮᱴ ᱠᱮᱜᱼᱟ ᱞᱮ᱾ ᱛᱚ ᱱᱚᱨᱢᱟᱞ ᱜᱮ ᱩᱱᱟᱹᱜ ᱫᱷᱟᱹᱵᱤᱡ ᱫᱚ ᱛᱟᱦᱮᱸ ᱞᱮᱱᱟ᱾ ᱛᱟᱨᱯᱚᱨᱮ ᱡᱚᱠᱷᱚᱱ ᱨᱤᱥᱮᱱᱴᱞᱤ ᱠᱤᱪᱷᱩ ᱫᱤᱱ ᱞᱟᱛᱟᱨ ᱤᱧᱟᱹᱜ ᱵᱨᱮᱠᱟᱯ ᱦᱩᱭᱮᱱᱟ, ᱛᱚ ᱦᱚᱸ ᱟᱡᱟᱜ ᱥᱩᱴᱤᱝ ᱠᱚᱦᱚᱸ ᱚᱱᱟ ᱛᱟᱞᱟᱨᱤᱧ ᱮᱴᱮᱱᱰ ᱞᱮᱜᱼᱟ ᱟᱹᱰᱤᱜᱟᱱ᱾ ᱛᱚ ᱚᱱᱟ ᱛᱟᱞᱟᱨᱮ ᱵᱮᱥ ᱜᱮ ᱟᱹᱞᱤᱧᱟᱜ ᱫᱟᱫᱟ ᱫᱟᱫᱟ ᱜᱮ ᱦᱚᱦᱚᱣᱟᱹᱧ ᱛᱟᱦᱮᱱᱟᱭ᱾ ᱛᱚ ᱡᱚᱠᱷᱚᱱ ᱩᱱᱟᱹᱜ ᱫᱷᱟᱹᱵᱤᱡ ᱫᱚ ᱩᱱᱟᱹᱜ ᱤᱧ ᱡᱟᱹᱥᱛᱤ ᱥᱤᱨᱤᱭᱟᱥ ᱟᱡᱟᱜ ᱠᱟᱛᱷᱟ ᱵᱟᱹᱧ ᱤᱫᱤ ᱛᱟᱦᱮᱱ, ᱱᱚᱝᱠᱟ ᱥᱚᱢᱡᱷᱟᱹᱣ ᱵᱟᱲᱟᱭᱮᱫ ᱛᱟᱦᱮᱱᱟᱹᱧ ᱟᱞᱟᱝ ᱵᱷᱤᱛᱨᱤ ᱨᱮ, ᱢᱟᱱᱮ ᱟᱹᱞᱤᱧᱟᱜ ᱵᱷᱤᱛᱨᱤ ᱨᱮ ᱴᱷᱤᱠ ᱜᱮ ᱪᱟᱹᱞᱩ ᱞᱮᱱᱟ᱾ ᱛᱟᱨᱯᱚᱨᱮ ᱡᱚᱠᱷᱚᱱ ᱤᱧᱟᱹᱜ ᱵᱨᱮᱠᱟᱯ ᱦᱩᱭᱮᱱᱟ, ᱚᱱᱟ ᱴᱟᱭᱤᱢ ᱨᱮ ᱟᱡᱟᱜ ᱤᱢᱯᱚᱨᱴᱮᱱᱴ ᱤᱧ ᱵᱩᱡᱷᱟᱹᱣ ᱧᱟᱢ ᱠᱮᱜᱼᱟ ᱡᱮ ᱤᱧᱟᱹᱜ ᱞᱟᱭᱤᱯᱷ ᱨᱮ ᱟᱡᱟᱜ ᱤᱢᱯᱚᱨᱴᱮᱱᱥ ᱛᱤᱱᱟᱹᱜ ᱦᱮᱱᱟᱜᱼᱟ᱾ ᱟᱨ ᱟᱡ ᱢᱟᱭ ᱥᱚᱢᱡᱷᱟᱹᱣ ᱵᱟᱲᱟᱭᱮᱫ ᱛᱟᱦᱮᱸᱫ ᱜᱮ, ᱟᱡᱟᱜ ᱞᱟᱭᱤᱯᱷ ᱨᱮ ᱟᱹᱰᱤ ᱜᱟᱱ ᱤᱭᱟᱹ ᱠᱚ ᱦᱩᱭ ᱞᱮᱱᱟ, ᱛᱚ ᱚᱱᱟ ᱱᱚᱝᱠᱟ ᱫᱚ ᱱᱚᱝᱠᱟ ᱵᱟᱝᱟ ᱩᱨᱢᱤᱞᱟ, ᱱᱚᱝᱠᱟ ᱱᱚᱝᱠᱟ, ᱛᱚ ᱟᱡ ᱫᱚ ᱴᱷᱤᱠ ᱜᱮᱭᱟ᱾ ᱠᱤᱱᱛᱩ ᱟᱡ ᱡᱚᱠᱷᱚᱱ ᱤᱧᱟᱹᱜ ᱵᱨᱮᱠᱟᱯ ᱦᱩᱭᱮᱱᱟ, ᱛᱚ ᱤᱧ ᱦᱚᱸ ᱵᱟᱹᱧ ᱵᱩᱡᱷᱟᱹᱣ ᱧᱟᱢ ᱞᱮᱜᱼᱟ᱾ ᱛᱚ ᱤᱧᱤᱧ ᱞᱟᱹᱭᱟᱫ ᱛᱟᱭᱟ ᱱᱚᱝᱠᱟ ᱱᱚᱝᱠᱟ ᱠᱟᱛᱷᱟ, ᱛᱚ ᱴᱷᱤᱠ ᱜᱮᱭᱟ, ᱴᱮᱱᱥᱚᱱ ᱟᱞᱚᱢ ᱤᱫᱤᱭᱟ, ᱟᱨ ᱱᱚᱝᱠᱟ ᱫᱚ ᱦᱩᱭᱩᱜ ᱜᱮᱭᱟ᱾ ᱛᱟᱨᱯᱚᱨᱮ ᱚᱱᱟ ᱫᱚᱥᱟᱨ ᱦᱤᱞᱳᱜ ᱠᱷᱚᱱ ᱜᱮ ᱟᱡ ᱠᱟᱹᱴᱤᱡ ᱢᱚᱛᱞᱚᱵ ᱤᱧ ᱥᱟᱯᱳᱨᱴ, ᱤᱧ ᱮᱠᱞᱟ ᱟᱞᱚᱧ ᱯᱷᱤᱞ ᱢᱟ, ᱚᱱᱟ ᱠᱷᱟᱹᱛᱤᱨ ᱛᱮ ᱞᱮᱛᱟᱲ ᱜᱮ ᱢᱮᱥᱮᱡᱟᱭ, ᱥᱴᱮᱴᱟᱥ ᱠᱚᱨᱮ ᱮᱢᱟᱭ ᱤᱧᱟᱹᱜ ᱠᱟᱛᱷᱟ ᱠᱚ᱾ ᱛᱚ ᱟᱨ ᱯᱷᱳᱱ ᱠᱟᱛᱮ ᱦᱚᱸ ᱠᱩᱞᱤᱧᱟ, "ᱫᱟᱫᱟ ᱪᱮᱫ ᱞᱮᱠᱟ ᱢᱮᱱᱟᱢᱟ, ᱪᱮᱫ ᱵᱟᱝᱟ, ᱡᱚᱢ ᱠᱮᱜᱼᱟᱢ ᱵᱟᱢ ᱡᱚᱢ ᱠᱮᱜᱼᱟ, ᱪᱮᱫ ᱪᱤᱠᱟᱹᱭᱮᱱᱟ ᱪᱮᱫ ᱵᱟᱝᱟ?" ᱛᱚ ᱡᱟᱹᱥᱛᱤ ᱴᱟᱭᱤᱢ ᱤᱧ ᱥᱟᱞᱟᱜ ᱥᱯᱮᱱᱰ ᱵᱟᱠᱷᱨᱟᱭ ᱪᱮᱥᱴᱟ ᱠᱮᱜᱼᱟ ᱠᱤ ᱩᱱᱤ ᱠᱩᱲᱤᱭᱟᱜ ᱛᱷᱤᱝᱠᱤᱝ ᱤᱧᱟᱹᱜ ᱢᱟᱭᱤᱱᱰ ᱨᱮ ᱟᱞᱚ ᱦᱤᱡᱩᱜ ᱢᱟ᱾ ᱛᱚ ᱚᱱᱠᱟ ᱚᱱᱠᱟᱛᱮ, ᱚᱱᱠᱟ ᱚᱱᱠᱟᱛᱮ ᱛᱟᱨᱯᱚᱨᱮ ᱟᱹᱰᱤ ᱢᱚᱛᱞᱚᱵ ᱡᱟᱹᱥᱛᱤ ᱴᱟᱭᱤᱢ ᱥᱯᱮᱱᱰ ᱤᱫᱤ ᱠᱮᱜᱼᱟ᱾ ᱟᱨ ᱦᱟᱹᱱᱤ ᱠᱩᱲᱤ ᱦᱚᱸ ᱩᱱᱟᱹᱜ ᱠᱟᱛᱷᱟ ᱵᱟᱹᱧ ᱩᱭᱦᱟᱹᱨ ᱛᱟᱦᱮᱸᱫ, ᱟᱨ ᱰᱤᱥᱠᱟᱥᱚᱱ ᱡᱟᱹᱥᱛᱤ ᱩᱨᱢᱤᱞᱟ ᱥᱟᱞᱟᱜ ᱞᱟᱭᱤᱯᱷ ᱨᱮ ᱪᱮᱫ ᱵᱚᱱ ᱪᱤᱠᱟᱹᱭᱟ, ᱚᱠᱟ ᱥᱮᱫ ᱵᱚᱱ ᱥᱮᱱᱚᱜᱼᱟ, ᱦᱟᱱᱟ ᱱᱟᱣᱟ ᱥᱩᱴᱤᱝ ᱪᱮᱫ ᱪᱤᱠᱟᱹᱜ ᱠᱟᱱᱟ, ᱚᱱᱟᱜᱮ ᱵᱟᱨ ᱯᱮ ᱫᱤᱱ ᱨᱚᱯᱚᱲ ᱦᱩᱭᱮᱱᱟ᱾ ᱛᱟᱨᱯᱚᱨᱮ ᱡᱚᱠᱷᱚᱱ ᱛᱷᱟᱨᱰ ᱫᱤᱱ ᱱᱚᱣᱟ ᱛᱷᱤᱝᱠᱤᱝ ᱤᱧᱟᱹᱜ ᱢᱟᱭᱤᱱᱰ ᱨᱮ ᱦᱮᱡ ᱮᱱᱟ ᱠᱤ ᱢᱚᱛᱞᱚᱵ ᱩᱱᱤ ᱠᱩᱲᱤ ᱢᱟ ᱡᱟᱦᱟᱸ ᱵᱨᱮᱠᱟᱯ ᱦᱩᱭ ᱞᱮᱱᱟ ᱩᱱᱤ ᱢᱟ ᱪᱷᱟᱲᱚ, ᱵᱟᱴ ᱩᱨᱢᱤᱞᱟ ᱢᱚᱛᱞᱚᱵ ᱱᱚᱝᱠᱟ ᱥᱤᱪᱩᱭᱮᱥᱚᱱ ᱦᱮᱡ ᱞᱮᱱᱟ ᱡᱮ ᱟᱹᱰᱤ ᱜᱟᱱᱤᱧ ᱩᱭᱦᱟᱹᱨ ᱠᱮᱫᱟ ᱤᱧ ᱵᱤᱥᱚᱭ ᱛᱮ, ᱢᱚᱛᱞᱚᱵ ᱦᱟᱢᱟ ᱢᱚᱛᱞᱚᱵ ᱱᱤᱡᱮᱨ ᱤᱧ ᱫᱟᱹᱭ ᱛᱟᱠᱚ ᱢᱟ ᱦᱚᱸ ᱴᱷᱤᱠ ᱜᱮᱭᱟ, ᱱᱤᱡᱮᱨ ᱦᱚᱲ ᱫᱚ ᱱᱤᱡᱮᱨ, ᱢᱮᱱᱠᱷᱟᱱ ᱩᱱᱤ ᱫᱚᱥᱨᱟ ᱦᱚᱲ ᱦᱩᱭ ᱠᱟᱛᱮ ᱩᱱᱟᱹᱜ ᱠᱮᱭᱟᱨ ᱤᱫᱤᱭᱮᱫᱼᱟ᱾ ᱟᱨ ᱡᱚᱛᱚ ᱦᱚᱲᱟᱜ ᱜᱮ, ᱤᱧᱟᱹᱜ ᱫᱚ ᱵᱟᱝᱟ, ᱟᱡ ᱨᱮᱱ ᱡᱟᱦᱟᱸ ᱨᱤᱞᱮᱴᱤᱵᱷ ᱢᱮᱱᱟᱜ ᱠᱚᱣᱟ, ᱛᱚ ᱡᱚᱛᱚ ᱦᱚᱲ ᱜᱮ, ᱪᱮᱫᱟᱜ ᱥᱮ ᱨᱤᱞᱮᱥᱚᱱ ᱨᱮᱭᱟᱜ ᱵᱷᱮᱞᱩ ᱟᱡ ᱮ ᱵᱟᱰᱟᱭᱟ᱾ ᱛᱚ ᱚᱱᱠᱟ ᱚᱱᱠᱟ ᱛᱮᱜᱮ ᱢᱤᱫ ᱫᱤᱱᱤᱧ ᱢᱮᱛᱟᱭ ᱠᱟᱱᱟ, "ᱟᱨᱮ ᱥᱟᱹᱨᱤᱜᱮ ᱢᱚᱛᱞᱚᱵ ᱟᱢ ᱩᱱᱟᱹᱜ ᱤᱭᱟᱹ ᱠᱮᱜ ᱟᱢ ᱠᱤ ᱟᱢ ᱢᱤᱥᱮᱫ ᱢᱤᱭᱟᱹᱧ ᱠᱟᱹᱴᱤᱡ ᱠᱟᱹᱴᱤᱡ, ᱛᱮᱦᱮᱧ ᱟᱹᱰᱤ ᱜᱟᱱᱤᱧ ᱢᱤᱥᱮᱫ ᱢᱮ ᱛᱟᱦᱮᱸᱫ", ᱚᱱᱠᱟ᱾ "ᱚᱱᱟ ᱠᱚᱫᱚ ᱪᱮᱫᱟᱜ ᱮᱢ ᱞᱟᱹᱭᱟ, ᱤᱧᱤᱧ ᱞᱟᱹᱭᱟᱢ ᱠᱟᱱ ᱛᱟᱦᱮᱸᱫ ᱤᱧ ᱢᱤᱥᱮᱫ ᱢᱮᱭᱟ᱾" ᱛᱚ ᱚᱱᱠᱟ ᱜᱮ ᱞᱟᱸᱫᱟ ᱞᱟᱸᱫᱟ ᱛᱟᱨᱯᱚᱨᱮ ᱴᱷᱤᱠᱟᱹ ᱧᱟᱢ ᱠᱮᱜ ᱟᱹᱧ ᱠᱤ ᱦᱮᱸ ᱭᱟᱨ, ᱢᱚᱛᱞᱚᱵ ᱵᱩᱡᱷᱟᱹᱣ ᱧᱟᱢ ᱠᱟᱛᱮ ᱟᱡ ᱮ ᱵᱟᱲᱟᱭᱟ ᱪᱮ ᱵᱟᱝᱟ, ᱵᱟᱴ ᱤᱧ ᱴᱷᱤᱠᱟᱹ ᱱᱚᱝᱠᱟ ᱨᱤᱭᱮᱞᱟᱭᱤᱡᱽ ᱠᱮᱜ ᱟᱹᱧ ᱠᱤ ᱵᱟᱝᱟ, ᱤᱧ ᱢᱚᱛᱞᱚᱵ ᱥᱟᱯᱳᱨᱴ ᱤᱧ ᱠᱟᱱᱟᱭ᱾ ᱛᱟᱨᱯᱚᱨᱮ ᱚᱱᱟ ᱵᱷᱤᱛᱤᱨ ᱨᱮ ᱟᱨ ᱡᱟᱦᱟᱸ ᱠᱤ ᱛᱟᱦᱮᱸᱭᱮᱱᱟ ᱵᱟᱫ ᱵᱟᱹᱠᱤ ᱠᱟᱛᱷᱟ ᱠᱤ ᱥᱟᱹᱜᱩᱱ ᱟᱨ ᱩᱨᱢᱤᱞᱟᱣᱟᱜ ᱵᱟᱯᱞᱟ ᱠᱟᱛᱷᱟ, ᱚᱱᱟ ᱫᱚ ᱵᱟᱯᱞᱟ ᱫᱚ ᱵᱟᱭ ᱦᱩᱭ ᱠᱟᱱᱟ, ᱚᱱᱟ ᱫᱚ ᱢᱤᱫᱴᱟᱝ ᱥᱩᱴᱤᱝ ᱠᱚ ᱥᱮᱱ ᱞᱮᱱᱟ᱾ ᱟᱨ ᱚᱱᱟ ᱯᱷᱳᱴᱳ ᱫᱚ ᱢᱮᱛᱟᱫ ᱛᱟᱦᱮᱸᱫ ᱠᱤᱱ, ᱵᱷᱤᱰᱤᱭᱳ ᱠᱚᱞᱤᱝ ᱞᱮᱫᱼᱟ ᱠᱤᱱ, ᱛᱚ ᱢᱮᱛᱟᱭ ᱠᱟᱹᱱᱟᱹᱧ ᱯᱷᱳᱴᱳ ᱠᱟᱛᱮ ᱵᱷᱮᱡᱟ ᱟᱹᱧ ᱢᱮ ᱱᱟᱜ᱾ ᱟᱨ ᱵᱷᱮᱡᱟ ᱯᱚᱨᱮ ᱵᱷᱮᱡᱟ ᱟᱹᱫᱤᱧᱟᱭ᱾ ᱛᱟᱨᱯᱚᱨᱮ ᱥᱮᱛᱟᱜ ᱡᱚᱠᱷᱚᱱ ᱛᱟᱨᱯᱚᱨᱮ ᱱᱚᱝᱠᱟ ᱥᱴᱮᱴᱟᱥ ᱨᱤᱧ ᱟᱯᱞᱳᱰ ᱠᱮᱜᱼᱟ᱾ ᱟᱯᱞᱳᱰ ᱯᱚᱨᱮ ᱛᱟᱨᱯᱚᱨᱮ ᱥᱴᱮᱴᱟᱥ ᱨᱮ ᱟᱨ ᱯᱷᱮᱥᱵᱩᱠ ᱠᱚᱨᱮ ᱦᱚᱸᱧ ᱟᱯᱞᱳᱰ ᱞᱮᱜᱼᱟ᱾ ᱛᱚ ᱚᱱᱟᱜᱮ ᱤᱧ ᱵᱟᱲᱟᱭ ᱜᱮ ᱛᱟᱦᱮᱸᱫ ᱱᱚᱝᱠᱟ ᱦᱩᱭᱩᱜᱼᱟ ᱢᱮᱱᱛᱮ, ᱟᱨ ᱱᱚᱣᱟ ᱥᱤᱪᱩᱭᱮᱥᱚᱱ ᱤᱧᱤᱧ ᱦᱮᱱᱰᱮᱞ ᱫᱟᱲᱮᱭᱟᱜᱼᱟ᱾ ᱛᱚ ᱥᱟᱹᱜᱩᱱ ᱡᱟᱹᱥᱛᱤ ᱨᱟᱹᱜᱤ ᱞᱮᱱᱟᱭ, ᱥᱟᱹᱜᱩᱱ ᱥᱚᱨᱤ᱾ ᱟᱨ ᱚᱠᱚᱭ ᱠᱚ ᱱᱚᱣᱟ ᱠᱟᱛᱷᱟ ᱥᱤᱨᱤᱭᱟᱥ ᱯᱮ ᱤᱫᱤ ᱠᱷᱟᱡ, ᱥᱤᱨᱤᱭᱟᱥ ᱫᱚ ᱵᱟᱝ ᱠᱟᱱᱟ, ᱮᱠᱪᱩᱭᱮᱞᱤ ᱨᱮᱫᱚ ᱱᱚᱝᱠᱟ ᱢᱚᱡᱟᱠ ᱛᱮᱜᱮᱧ ᱟᱯᱞᱳᱰ ᱞᱮᱜᱼᱟ᱾ ᱟᱨ ᱦᱚᱞᱟ ᱨᱤᱯᱞᱟᱭ ᱮᱢ ᱠᱮᱫ ᱜᱤᱭᱟᱹᱧ ᱦᱩᱱᱟᱹᱝ, ᱰᱤᱭᱩᱴᱤ ᱨᱤᱧ ᱛᱟᱦᱮᱸ ᱞᱮᱱᱟ ᱢᱮᱱᱛᱮ ᱚᱠᱚᱭᱟᱜ ᱠᱚᱢᱮᱱᱴ ᱨᱮᱭᱟᱜ ᱭᱟ ᱢᱮᱥᱮᱡᱽ ᱨᱮᱭᱟᱜ ᱨᱤᱯᱞᱟᱭ ᱵᱟᱹᱧ ᱮᱢ ᱟᱠᱟᱫᱼᱟ᱾ ᱱᱚᱣᱟ ᱵᱷᱤᱰᱤᱭᱳ ᱛᱷᱨᱩ ᱛᱤᱧ ᱮᱢᱟ ᱟᱯᱮ ᱠᱟᱱᱟ᱾ ᱟᱨ ᱞᱟᱭᱤᱯᱷ ᱨᱮ ᱱᱚᱝᱠᱟ ᱟᱹᱰᱤᱜᱟᱱ ᱨᱤᱞᱮᱥᱚᱱ ᱦᱮᱱᱟᱜᱼᱟ᱾ ᱱᱤᱡᱮᱨ ᱦᱚᱲ ᱢᱟ, ᱱᱤᱡᱮᱨ ᱚᱲᱟᱜ ᱦᱚᱲ ᱢᱟᱠᱚ ᱫᱩᱞᱟᱹᱲ ᱵᱚᱱ ᱜᱮᱭᱟ, ᱪᱮᱫᱟᱜ ᱥᱮ ᱟᱵᱚ ᱫᱚ ᱱᱤᱡᱮᱨ ᱦᱚᱯᱚᱱ ᱠᱟᱱᱟ ᱵᱚᱱ, ᱟᱵᱚ ᱫᱚ ᱟᱠᱚᱨᱮᱱ ᱢᱟᱭᱟᱝ ᱠᱟᱱᱟ ᱵᱚᱱ᱾ ᱢᱮᱱᱠᱷᱟᱱ ᱟᱠᱚ ᱚᱲᱟᱜ ᱠᱷᱚᱱ ᱟᱨ ᱦᱚᱯᱚᱱ ᱫᱟ ᱛᱟᱠᱚ ᱚᱲᱟᱜ ᱠᱷᱚᱱ ᱦᱚᱸ ᱤᱱᱟᱹᱜ ᱜᱤᱧ ᱫᱩᱞᱟᱹᱲᱤᱧ ᱧᱟᱢ ᱟᱠᱟᱫᱼᱟ, ᱡᱟᱦᱟᱸ ᱛᱤᱱᱟᱹᱜ ᱢᱚᱛᱞᱚᱵ ᱤᱧ ᱨᱮᱱ ᱱᱤᱡᱮᱨ ᱨᱤᱞᱮᱴᱤᱵᱷ ᱦᱚᱲ ᱟᱞᱮ ᱚᱲᱟᱜ ᱦᱚᱲ ᱠᱚ ᱫᱩᱞᱟᱹᱲᱤᱧᱟ᱾ ᱟᱨ ᱤᱧ ᱨᱮᱱ ᱵᱟᱲᱟᱭ, ᱵᱟᱯᱮ ᱵᱟᱲᱟᱭᱟ, ᱤᱧ ᱟᱞᱮ ᱚᱲᱟᱜ ᱤᱧ ᱫᱟᱹᱭ ᱛᱟᱹᱠᱤᱱ ᱵᱟᱨᱭᱟ ᱢᱮᱱᱟᱜ ᱠᱤᱱᱟ, ᱢᱮᱱᱠᱷᱟᱱ ᱤᱧ ᱫᱟᱹᱭ ᱛᱟᱠᱚ ᱫᱚ, ᱤᱧ ᱫᱟᱹᱭ ᱛᱟᱹᱠᱤᱱ ᱢᱟ ᱤᱧ ᱫᱟᱫᱟ ᱫᱚ ᱚᱠᱚᱭ ᱦᱚᱸ ᱵᱟᱹᱱᱩᱜ ᱠᱚᱣᱟ᱾ ᱤᱧ ᱦᱚᱸ ᱢᱟᱲᱟᱝ ᱪᱤᱱᱛᱟᱹᱭ ᱛᱟᱦᱮᱸᱫ ᱠᱤ ᱤᱧ ᱱᱚᱝᱠᱟ ᱤᱧ ᱫᱟᱫᱟ ᱦᱩᱱᱟᱹᱝ ᱮ ᱛᱟᱦᱮᱸ ᱠᱚᱜ, ᱤᱧ ᱡᱟᱦᱟᱸ ᱞᱮᱠᱟ ᱤᱧ ᱠᱷᱚᱱ ᱠᱟᱹᱴᱤᱡ ᱠᱚᱧ ᱜᱟᱭᱤᱰ ᱮᱫ ᱠᱚᱣᱟ ᱭᱟ ᱢᱮᱛᱟ ᱟᱠᱚ ᱠᱟᱹᱱᱟᱹᱧ, ᱡᱟᱦᱟᱱᱟᱜ ᱠᱚᱜᱮᱧ ᱴᱚᱨᱪᱚᱨ ᱠᱚᱣᱟ, ᱚᱲᱟᱜ ᱨᱮ ᱫᱩᱲᱩᱵ ᱠᱚᱜ ᱨᱮᱦᱚᱸᱧ ᱢᱮᱛᱟ ᱠᱚᱣᱟᱧ, "ᱮᱭ ᱵᱟᱹᱵᱩ, ᱫᱩ ᱥᱮᱱᱚᱜ ᱢᱮ, ᱫᱟᱜ ᱟᱹᱜᱩᱣᱟᱹᱧ ᱢᱮ᱾" ᱫᱩᱲᱩᱵ ᱠᱚᱜ ᱟᱹᱧ, ᱢᱳᱵᱟᱭᱤᱞ ᱤᱧ ᱪᱟᱹᱞᱩᱭᱟ, ᱢᱮᱱᱠᱷᱟᱱ ᱟᱠᱚᱧ ᱵᱷᱮᱡᱟ ᱠᱚᱣᱟ, "ᱫᱩ ᱦᱟᱱᱟ ᱟᱹᱜᱩᱣᱟᱹᱧ ᱯᱮ, ᱱᱟᱣᱟ ᱟᱹᱜᱩᱣᱟᱹᱧ ᱯᱮ᱾" ᱚᱱᱟ ᱫᱚ ᱢᱟᱱᱮ ᱴᱚᱨᱪᱟᱨ ᱢᱟ ᱵᱟᱝᱟ, ᱢᱮᱱᱠᱷᱟᱱ ᱡᱚᱠᱷᱚᱱ ᱠᱚ ᱦᱩᱰᱤᱧ ᱜᱮᱭᱟ ᱛᱚ ᱩᱱᱠᱩ ᱤᱧ ᱠᱷᱚᱱ ᱛᱚ ᱚᱱᱠᱟ ᱠᱚᱧ ᱫᱩᱞᱟᱹᱲ ᱦᱚᱸ ᱩᱱᱟᱹᱜ ᱜᱤᱧ ᱫᱩᱞᱟᱹᱲ ᱟᱠᱚᱣᱟ᱾ ᱛᱚ ᱤᱧ ᱦᱚᱸ ᱢᱤᱫᱴᱟᱝ ᱢᱚᱱᱮ ᱨᱮ ᱚᱱᱠᱟ ᱛᱟᱦᱮᱸ ᱞᱮᱱᱟ ᱢᱤᱫ ᱫᱤᱱ ᱠᱤ ᱤᱧ ᱦᱩᱱᱟᱹᱝ ᱤᱧ ᱠᱷᱚᱱ ᱤᱧ ᱫᱟᱫᱟ ᱛᱟᱦᱮᱸ ᱠᱚᱜ ᱠᱷᱟᱱ ᱦᱩᱱᱟᱹᱝ ᱤᱧ ᱚᱠᱟ ᱞᱮᱠᱟᱭ ᱜᱟᱭᱤᱰ ᱠᱤᱧᱟᱹ ᱱᱤᱡᱮᱨᱤᱡ, ᱟᱨ ᱤᱧ ᱟᱡᱟᱜ ᱡᱚᱛᱚ ᱠᱟᱛᱷᱟ ᱦᱩᱱᱟᱹᱝ ᱤᱧ ᱟᱸᱡᱚᱢ ᱠᱮᱭᱟ, ᱭᱟ ᱡᱮ ᱞᱟᱭᱤᱯᱷ ᱨᱮ ᱪᱮᱫ ᱤᱧ ᱪᱤᱠᱟᱹᱭᱟ᱾ ᱵᱟᱵᱟ ᱥᱟᱞᱟᱜ ᱢᱟ ᱩᱱᱟᱹᱜ ᱠᱟᱛᱷᱟ ᱵᱟᱢ ᱥᱮᱭᱟᱨ ᱫᱟᱲᱮᱭᱟᱜᱼᱟ, ᱢᱮᱱᱠᱷᱟᱱ ᱡᱚᱠᱷᱚᱱ ᱱᱤᱡᱮᱨ ᱢᱤᱫᱴᱟᱝ ᱫᱟᱫᱟᱭ ᱛᱟᱦᱮᱸ ᱠᱚᱜᱼᱟ, ᱛᱚ ᱩᱱᱤ ᱥᱟᱞᱟᱜ ᱫᱚ ᱡᱚᱛᱚ ᱡᱤᱱᱤᱥ ᱮᱢ ᱥᱮᱭᱟᱨ ᱫᱟᱲᱮᱭᱟᱜᱼᱟ ᱟᱨ ᱢᱚᱛᱞᱚᱵ ᱨᱚᱯᱚᱲ ᱫᱟᱲᱮᱭᱟᱜ ᱟᱢ᱾ ᱚᱱᱠᱟᱜᱮ ᱤᱧ ᱛᱟᱨᱯᱚᱨᱮ ᱫᱷᱤᱨᱮ ᱫᱷᱤᱨᱮ ᱛᱮ ᱡᱚᱠᱷᱚᱱ ᱩᱨᱢᱤᱞᱟ ᱟᱨ ᱦᱚᱯᱚᱱ ᱫᱟ ᱥᱟᱞᱟᱜ ᱤᱧ ᱢᱮᱥᱟᱭᱮᱱᱟ, ᱛᱚ ᱢᱚᱛᱞᱚᱵ ᱦᱚᱯᱚᱱ ᱫᱟ ᱱᱤᱡᱮᱨ ᱢᱮᱱᱛᱮ ᱱᱤᱡᱮᱨ ᱫᱟᱫᱟ ᱞᱮᱠᱟᱜᱤᱧ ᱵᱷᱟᱹᱵᱤᱭᱟ ᱟᱨ ᱟᱡ ᱦᱚᱸ ᱱᱤᱡᱮᱨ ᱦᱩᱰᱤᱧ ᱞᱮᱠᱟᱜᱮ ᱜᱟᱭᱤᱰᱤᱧ ᱜᱮᱭᱟ᱾ ᱛᱚ ᱚᱱᱟ ᱯᱷᱤᱞ ᱴᱟ ᱦᱮᱡ ᱮᱱᱟ ᱠᱤ ᱫᱷᱚᱨᱚ ᱤᱧ ᱫᱟᱫᱟ ᱥᱟᱹᱨᱤ ᱛᱮᱜᱮ ᱫᱷᱚᱨᱚ ᱢᱤᱫᱴᱟᱝ ᱤᱧ ᱫᱟᱫᱟ ᱛᱟᱦᱮᱸ ᱠᱚᱜᱼᱟ, ᱮᱱᱠᱷᱟᱱ ᱦᱚᱯᱚᱱ ᱫᱟ ᱞᱮᱠᱟᱭ ᱤᱧ ᱫᱟᱫᱟ ᱦᱩᱱᱟᱹᱝ ᱤᱧ ᱫᱚ ᱦᱩᱱᱟᱹᱝ ᱪᱟᱦᱟᱣᱟ ᱢᱮᱱᱛᱮ ᱟᱡᱟᱜ ᱤᱧ ᱡᱟᱦᱟᱸ ᱞᱮᱠᱟ ᱫᱚᱨᱠᱟᱨ ᱢᱤᱫᱴᱟᱝ ᱤᱧ ᱫᱟᱫᱟ, ᱚᱱᱟ ᱡᱚᱛᱚ ᱡᱤᱱᱤᱥ ᱦᱚᱯᱚᱱ ᱫᱟ ᱵᱷᱤᱛᱟᱹᱨ ᱨᱮ ᱢᱮᱱᱟᱜᱼᱟ, ᱚᱱᱠᱟᱧ ᱯᱷᱤᱞᱟ ᱤᱧ ᱛᱟᱞᱟᱨᱮ ᱛᱟᱞᱟᱨᱮ᱾ ᱢᱮᱱᱠᱷᱟᱱ ᱚᱱᱟ ᱡᱚᱛᱚ ᱡᱤᱱᱤᱥ ᱚᱱᱠᱟ ᱜᱮ ᱯᱟᱞᱮᱫ ᱦᱩᱱᱟᱹᱝ ᱜᱟᱭᱤᱰ ᱠᱤᱧᱟ᱾ ᱛᱚ ᱚᱱᱟ ᱠᱷᱟᱹᱛᱤᱨ ᱤᱧ ᱦᱚᱯᱚᱱ ᱫᱟ ᱟᱜ ᱠᱟᱛᱷᱟ ᱟᱹᱰᱤ ᱜᱟᱱᱤᱧ ᱟᱸᱡᱚᱢᱟ᱾ ᱟᱨ ᱢᱚᱛᱞᱚᱵ ᱠᱤᱪᱷᱩ ᱦᱚᱲ ᱢᱮᱱᱟᱜ ᱠᱚᱣᱟ ᱠᱤ ᱟᱵᱚᱣᱟᱜ ᱞᱟᱭᱤᱯᱷ ᱨᱮ ᱪᱮᱫ ᱦᱚᱸ ᱨᱤᱞᱮᱥᱚᱱ ᱵᱟᱝ ᱛᱟᱦᱮᱸ ᱠᱟᱛᱮ ᱨᱮᱦᱚᱸ, ᱱᱤᱡᱮᱨ ᱢᱟᱭᱟᱝ ᱨᱤᱞᱮᱥᱚᱱ ᱮᱱᱛᱮ ᱨᱮᱦᱚᱸ ᱟᱹᱰᱤ ᱜᱟᱱ ᱠᱚ ᱦᱮᱞᱯ ᱵᱚᱱ ᱜᱮᱭᱟ, ᱫᱩᱞᱟᱹᱲ ᱵᱚᱱ ᱜᱮᱭᱟ ᱠᱚ᱾ ᱛᱚ ᱩᱱᱠᱩ ᱛᱤᱥ ᱨᱮᱦᱚᱸ ᱞᱟᱭᱤᱯᱷ ᱨᱮ, ᱟᱯᱮᱭᱟᱜ ᱞᱟᱭᱤᱯᱷ ᱨᱮᱦᱚᱸ ᱚᱠᱚᱭ ᱠᱚ ᱛᱟᱦᱮᱸ ᱠᱚᱜ ᱠᱮᱭᱟ ᱠᱚ, ᱢᱮᱱᱠᱷᱟᱱ ᱪᱤᱱᱦᱟᱹᱣ ᱠᱚᱯᱮ ᱚᱱᱠᱟ, ᱟᱨ ᱩᱱᱠᱩ ᱨᱮᱥᱯᱮᱠᱴ ᱮᱢᱟ ᱠᱚᱯᱮ ᱟᱨ ᱟᱠᱚᱣᱟᱜ ᱠᱟᱛᱷᱟ ᱟᱸᱡᱚᱢ ᱯᱮ᱾ ᱟᱨ ᱦᱚᱯᱚᱱ ᱫᱟ ᱦᱟᱜ ᱢᱟ ᱤᱧ ᱢᱟ ᱡᱚᱛᱚ ᱠᱟᱛᱷᱟ ᱜᱤᱧ ᱟᱸᱡᱚᱢ ᱜᱮᱭᱟ, ᱢᱮᱱᱠᱷᱟᱱ ᱛᱟᱞᱟ ᱛᱟᱞᱟ ᱨᱮ ᱨᱟᱹᱜᱤ ᱧᱚᱜᱚᱜ ᱜᱤᱭᱟᱹᱧ ᱚᱠᱟ ᱠᱚ ᱠᱟᱛᱷᱟ ᱪᱚ ᱠᱟᱹᱴᱤᱡ ᱠᱟᱹᱴᱤᱡ᱾ ᱡᱚᱠᱷᱚᱱ ᱟᱡᱟᱜ ᱯᱷᱮᱢᱮᱞᱤ ᱫᱚ ᱱᱤᱡᱮᱨ ᱡᱚᱠᱷᱚᱱᱤᱧ ᱵᱷᱟᱹᱵᱤᱭᱮᱫᱼᱟ, ᱛᱚ ᱠᱤᱪᱷᱩ ᱠᱤᱪᱷᱩ ᱠᱟᱛᱷᱟ ᱠᱚ ᱤᱧ ᱦᱤᱞᱤ ᱠᱚ ᱞᱟᱹᱭᱟᱹᱧ ᱠᱷᱟᱱ ᱠᱟᱹᱴᱤᱡ ᱨᱟᱹᱜᱤ ᱧᱚᱜᱚᱜ ᱜᱤᱭᱟᱹᱧ᱾ ᱢᱮᱱᱠᱷᱟᱱ ᱮᱱᱛᱮ ᱨᱮᱦᱚᱸ ᱵᱮᱥ ᱜᱤᱧ ᱵᱩᱡᱷᱟᱹᱣᱟ ᱠᱤ ᱱᱤᱡᱮᱨ ᱦᱚᱲ ᱠᱷᱚᱱ ᱦᱚᱸ ᱡᱮ ᱵᱟᱦᱨᱮ ᱦᱚᱲ ᱠᱚ ᱫᱩᱞᱟᱹᱲᱟᱹᱧ ᱠᱟᱱᱟ, ᱱᱚᱣᱟ ᱜᱮ ᱞᱟᱭᱤᱯᱷ ᱨᱮ ᱡᱚᱛᱚ ᱠᱷᱚᱱ ᱢᱟᱨᱟᱝ ᱠᱟᱛᱷᱟ ᱠᱟᱱᱟ ᱠᱤ ᱵᱟᱦᱨᱮ ᱦᱚᱲ ᱠᱚ ᱠᱩᱥᱤᱭᱟᱵᱚᱱ ᱠᱟᱱᱟ ᱟᱵᱚ, ᱚᱱᱟᱜᱮ᱾ ᱟᱨ ᱩᱨᱢᱤᱞᱟ ᱢᱟᱱᱮ ᱛᱚ ᱤᱧ ᱱᱤᱡᱮᱨ ᱥᱤᱥᱴᱟᱨ ᱞᱮᱠᱟᱜᱮ᱾ ᱟᱨ ᱛᱚ ᱞᱟᱭᱤᱯᱷ ᱨᱮ ᱪᱮᱫ ᱮ ᱪᱤᱠᱟᱹᱭᱟ ᱪᱮᱫ ᱵᱟᱝ, ᱚᱱᱟ ᱢᱟ ᱢᱟᱨᱟᱝ ᱠᱟᱛᱷᱟ ᱵᱟᱝ ᱠᱟᱱᱟ, ᱢᱮᱱᱠᱷᱟᱱ ᱮᱱᱛᱮ ᱨᱮᱦᱚᱸ ᱟᱨ ᱱᱚᱣᱟ ᱠᱟᱛᱷᱟ ᱵᱟᱹᱲᱤᱡ ᱚᱠᱚᱭ ᱦᱚᱸ ᱟᱞᱚᱯᱮ ᱵᱷᱟᱹᱵᱤᱭᱟ ᱠᱤ ᱱᱚᱝᱠᱟ ᱯᱷᱳᱴᱳ ᱯᱳᱥᱴ ᱞᱮᱱᱟ, ᱱᱚᱣᱟ ᱫᱚ ᱮᱲᱮ ᱡᱤᱱᱤᱥ ᱠᱟᱱᱟ᱾ ᱤᱧ ᱜᱤᱧ ᱯᱳᱥᱴ ᱞᱮᱜᱼᱟ ᱟᱨ ᱚᱱᱟ ᱠᱷᱟᱹᱛᱤᱨ ᱤᱧ ᱜᱮ ᱤᱠᱟᱹᱧ ᱠᱷᱚᱡᱚᱜ ᱠᱟᱱᱟ, ᱚᱠᱚᱭ ᱵᱟᱯᱮ ᱟᱹᱲᱤᱥ ᱟᱠᱟᱱᱟ ᱢᱮᱱᱛᱮ᱾ ᱟᱨ ᱚᱱᱟᱜᱮ ᱞᱟᱹᱭ ᱥᱟᱱᱟ ᱞᱤᱫᱤᱧᱟ᱾ ᱟᱨ ᱟᱹᱰᱤ ᱫᱤᱱ ᱠᱷᱚᱱ ᱱᱚᱣᱟ ᱡᱤᱱᱤᱥ ᱮᱠᱥᱯᱞᱮᱱ ᱥᱟᱱᱟᱧ ᱠᱟᱱ ᱛᱟᱦᱮᱸᱫ ᱠᱤ ᱩᱨᱢᱤᱞᱟ, ᱟᱹᱰᱤ ᱜᱟᱱ ᱦᱚᱲ ᱠᱚ ᱠᱚᱢᱮᱱᱴ ᱮᱫ ᱛᱟᱦᱮᱸᱫ, ᱩᱨᱢᱤᱞᱟ ᱫᱚ ᱪᱮᱫ ᱞᱮᱠᱟ ᱨᱮᱢ ᱪᱤᱯᱱᱟᱯ ᱮᱱᱟ, ᱪᱮᱫ ᱵᱟᱝᱟ᱾ ᱱᱚᱣᱟ ᱜᱮ ᱥᱟᱹᱨᱤ ᱠᱟᱛᱷᱟ ᱠᱟᱱᱟ᱾ ᱟᱨ ᱴᱷᱤᱠ ᱜᱮᱭᱟ, ᱤᱱᱟᱹᱜ ᱜᱮ᱾ ᱢᱤᱫᱴᱟᱝ ᱠᱟᱛᱷᱟ ᱩᱭᱦᱟᱹᱨ ᱠᱟᱜ ᱢᱮ ᱩᱨᱢᱤᱞᱟ, ᱵᱟᱹᱲᱤᱡ ᱠᱩᱠᱢᱩ ᱢᱮᱫ ᱛᱮ ᱟᱨ ᱵᱟᱹᱲᱤᱡ ᱦᱚᱲ ᱟᱵᱚᱣᱟᱜ ᱡᱤᱵᱚᱱ ᱛᱮ ᱟᱵᱚ ᱵᱟᱝ ᱪᱟᱦᱟᱣ ᱠᱟᱛᱮ ᱨᱮᱦᱚᱸ ᱠᱚ ᱦᱤᱡᱩᱜ ᱜᱮᱭᱟ᱾ ᱛᱚ ᱤᱢᱯᱚᱨᱴᱟᱱᱴ ᱫᱚ ᱤᱱᱟᱹᱜ ᱜᱮ ᱮᱢ ᱫᱚᱨᱠᱟᱨ ᱩᱱᱠᱩ ᱦᱚᱲ ᱫᱚ, ᱡᱟᱦᱟᱸ ᱞᱮᱠᱟ ᱜᱮ ᱵᱟᱹᱲᱤᱡ ᱠᱩᱠᱢᱩ, ᱧᱤᱫᱟᱹᱢ ᱧᱮᱞ ᱠᱮᱜᱼᱟ, ᱥᱮᱛᱟᱜ ᱮᱢ ᱦᱤᱲᱤᱧ ᱠᱮᱜᱼᱟ, ᱛᱚ ᱟᱠᱚ ᱦᱚᱸ ᱚᱱᱠᱟ ᱜᱮ᱾ ᱡᱩᱫᱤ ᱟᱠᱚ ᱟᱢ ᱠᱚ ᱦᱤᱲᱤᱧ ᱠᱮᱫ ᱢᱮᱭᱟ, ᱟᱢ ᱦᱚᱸ ᱚᱱᱟ ᱥᱟᱶᱛᱮ ᱦᱤᱲᱤᱧ ᱠᱚᱢ᱾ ᱵᱟᱥ, ᱢᱤᱫᱴᱟᱝ ᱧᱤᱫᱟᱹ ᱵᱟᱹᱲᱤᱡ ᱠᱩᱠᱢᱩ ᱦᱮᱡ ᱞᱮᱱᱟ ᱢᱮᱱᱛᱮ ᱵᱷᱟᱹᱵᱤ ᱢᱮ, ᱵᱟᱝᱠᱷᱟᱱ ᱱᱚᱣᱟ ᱫᱤᱥᱚᱢ ᱨᱮ ᱢᱟᱲᱟᱝ ᱥᱮᱫ ᱛᱤᱥ ᱨᱮᱦᱚᱸ ᱵᱟᱢ ᱞᱟᱦᱟ ᱫᱟᱲᱮᱭᱟᱜᱼᱟ᱾ ᱛᱚ ᱟᱵᱚ ᱡᱟᱦᱟᱸᱭ ᱤᱢᱯᱚᱨᱴᱟᱱᱴ ᱠᱚ ᱮᱢᱟ ᱟᱵᱚᱱ ᱠᱟᱱᱟ, ᱟᱵᱚ ᱵᱟᱠᱷᱨᱟ ᱠᱚ ᱞᱟᱸᱫᱟᱭᱮᱫᱼᱟ, ᱨᱟᱜᱮᱜᱼᱟ, ᱟᱵᱚ ᱠᱚ ᱩᱭᱦᱟᱹᱨᱮᱫ ᱵᱚᱱᱟ, ᱟᱵᱚᱨᱮᱱ ᱟᱭᱳ ᱵᱟᱵᱟ, ᱟᱵᱚ ᱡᱟᱱᱟᱢ ᱠᱚ ᱮᱢ ᱟᱠᱟᱫ ᱵᱚᱱᱟ, ᱡᱟᱦᱟᱸ ᱞᱮᱠᱟ ᱟᱢ ᱤᱧ, ᱛᱚ ᱩᱱᱠᱩ ᱵᱟᱠᱷᱨᱟ ᱵᱟᱧᱪᱟᱣ ᱱᱤᱦᱟᱹᱛᱤ ᱫᱚᱨᱠᱟᱨ᱾ ᱟᱨ ᱫᱤᱥᱚᱢ ᱦᱚᱲ ᱠᱟᱛᱷᱟ ᱢᱟ ᱪᱷᱟᱲᱚ, ᱫᱤᱥᱚᱢ ᱦᱚᱲ ᱢᱟ ᱦᱟᱡᱟᱨ ᱠᱟᱛᱷᱟ ᱠᱚ ᱞᱟᱹᱭᱟ, ᱛᱚ ᱩᱱᱠᱩᱣᱟᱜ ᱠᱟᱛᱷᱟ ᱛᱤᱥ ᱦᱚᱸ ᱟᱞᱚᱢ ᱟᱸᱡᱚᱢᱟ᱾ ᱦᱳᱭᱛᱳ ᱱᱤᱡᱚᱨ ᱦᱚᱲ ᱡᱟᱦᱟᱸ ᱠᱟᱛᱷᱟ ᱠᱚ ᱞᱟᱹᱭᱮᱜᱼᱟ, ᱚᱱᱟ ᱟᱸᱡᱚᱢ ᱢᱮ, ᱮᱱᱠᱷᱟᱱ ᱵᱮᱴᱟᱨᱚᱜᱼᱟ᱾ ᱟᱨ ᱤᱧᱟᱹᱜ ᱥᱟᱯᱳᱨᱴ ᱢᱟ ᱞᱟᱭᱤᱯᱷ ᱴᱟᱭᱤᱢ ᱟᱢ ᱥᱟᱞᱟᱜ ᱢᱮᱱᱟᱜ ᱜᱮᱭᱟ, ᱟᱨ ᱛᱟᱦᱮᱸ ᱠᱚᱜ ᱜᱮᱭᱟ, ᱟᱨ ᱛᱟᱦᱮᱱ ᱜᱮᱭᱟ᱾ ᱪᱮᱫ 11 ᱢᱤᱱᱤᱴ ᱪᱮᱫ ᱤᱧ ᱵᱚᱠᱚᱨ ᱵᱚᱠᱚᱨ ᱮᱱᱟ ᱵᱟᱹᱧ ᱵᱟᱲᱟᱭᱟ᱾ ᱩᱭᱦᱟᱹᱨ ᱢᱟ ᱟᱹᱰᱤ ᱜᱟᱱᱤᱧ ᱩᱭᱦᱟᱹᱨ ᱞᱮᱜᱼᱟ, ᱵᱟᱴ ᱪᱮᱫ ᱤᱧ ᱞᱟᱹᱭ ᱠᱮᱜᱼᱟ ᱪᱮᱫ ᱵᱟᱝᱟ, ᱚᱱᱟ ᱵᱷᱤᱰᱤᱭᱳ ᱮᱰᱤᱴᱤᱝ ᱡᱚᱠᱷᱚᱱ ᱤᱧ ᱧᱮᱞᱟ᱾ ᱵᱟᱴ ᱡᱟᱦᱟᱸ ᱜᱤᱧ ᱞᱟᱹᱭ ᱠᱮᱜᱼᱟ, ᱢᱚᱱᱮ ᱠᱷᱚᱱᱤᱧ ᱞᱟᱹᱭ ᱠᱟᱜᱼᱟ, ᱵᱟᱥ ᱚᱱᱟᱜᱤᱧ ᱵᱟᱲᱟᱭᱟ᱾ ᱟᱨ ᱛᱟᱨᱯᱚᱨᱮ ᱱᱤᱛᱚᱝ ᱱᱟᱦᱟᱜ ᱱᱚᱰᱮ ᱞᱤᱧ ᱦᱮᱡ ᱟᱠᱟᱱᱟ, ᱱᱚᱰᱮ ᱠᱷᱚᱱ ᱱᱟᱦᱟᱜ ᱤᱧ ᱥᱮᱱᱚᱜᱼᱟ᱾ ᱩᱵ ᱛᱤᱧ ᱜᱮᱰᱮ ᱞᱮᱠᱟ ᱦᱟᱨᱟ ᱪᱟᱵᱟ ᱟᱠᱟᱱᱟ᱾ ᱛᱚ ᱱᱚᱣᱟ ᱢᱟᱲᱟᱝ ᱥᱮᱱ ᱠᱟᱛᱮ ᱯᱟᱨᱞᱟᱨ ᱤᱧ ᱥᱮᱱᱚᱜᱼᱟ, ᱢᱩᱸᱰᱨᱟᱹᱜ ᱟᱹᱧ᱾ ᱵᱟᱝ, ᱦᱚᱨ ᱨᱮ ᱥᱮᱱᱚᱜ ᱡᱚᱠᱷᱚᱱ ᱱᱤᱛᱚᱝ ᱮᱠᱪᱩᱭᱮᱞᱤ 5ᱴᱟ ᱨᱤᱧ ᱵᱮᱨᱮᱫ ᱞᱮᱱᱟ, ᱦᱮᱸ ᱞᱟᱝ᱾ ᱛᱚ ᱢᱤᱫᱴᱟᱝ ᱡᱟᱭᱜᱟ ᱵᱞᱚᱜᱤᱝ ᱵᱟᱠᱷᱨᱟᱧ ᱥᱮᱱ ᱞᱮᱱᱟ, ᱱᱚᱣᱟ ᱥᱩᱴ ᱫᱚ ᱟᱨ ᱢᱤᱫᱴᱟᱝ ᱡᱟᱭᱜᱟ ᱨᱮ ᱦᱩᱭ ᱠᱚᱜᱼᱟ ᱦᱩᱱᱟᱹᱝ, ᱢᱮᱱᱠᱷᱟᱱ ᱱᱩᱭ ᱪᱮᱫ ᱮ ᱪᱤᱠᱟᱹ ᱟᱠᱟᱫ, ᱟᱡᱟᱜ ᱥᱩᱴ ᱮᱫ ᱛᱟᱦᱮᱸᱫ, ᱪᱮᱫ ᱠᱚᱪᱚ ᱥᱩᱴ ᱮᱫ ᱛᱟᱦᱮᱸᱫ, ᱜᱤᱢᱵᱟᱞ ᱨᱮᱭᱟᱜ ᱪᱟᱨᱡᱽ ᱪᱟᱵᱟ ᱟᱠᱟᱱᱟ, ᱞᱟᱹᱭ ᱦᱚᱸ ᱵᱟᱭ ᱞᱟᱹᱭᱟᱹᱧ ᱠᱟᱱᱟ᱾ ᱞᱳᱠᱮᱥᱚᱱ ᱨᱮ ᱥᱮᱴᱮᱨ ᱠᱟᱛᱮ ᱡᱚᱠᱷᱚᱱ ᱜᱤᱢᱵᱟᱞ ᱤᱧ ᱳᱯᱮᱱ ᱠᱮᱜᱼᱟ, ᱛᱚ ᱜᱤᱢᱵᱟᱞ ᱨᱮ ᱪᱟᱨᱡᱽ ᱵᱟᱹᱱᱩᱜ ᱟᱹᱱᱤᱡ, ᱪᱮᱫ ᱮᱢ ᱪᱤᱠᱟᱹᱭᱟ? ᱛᱚ ᱚᱸᱰᱮ ᱠᱷᱚᱱ ᱟᱨᱦᱚᱸ ᱨᱩᱣᱟᱹᱲ ᱮᱱᱟᱹᱧ ᱢᱚᱱᱮ ᱫᱩᱠ ᱠᱟᱛᱮ, ᱛᱟᱨᱯᱚᱨᱮᱧ ᱢᱮᱱᱟ ᱱᱤᱦᱟᱹᱛᱤ ᱱᱚᱣᱟ ᱵᱷᱤᱰᱤᱭᱳ ᱵᱮᱱᱟᱣ ᱫᱚᱨᱠᱟᱨ᱾ ᱛᱚ ᱱᱚᱸᱰᱮᱧ ᱦᱮᱡ ᱮᱱᱟ, ᱱᱚᱸᱰᱮ ᱥᱩᱴ ᱠᱟᱛᱮ ᱱᱚᱸᱰᱮ ᱠᱷᱚᱱ ᱱᱟᱦᱟᱜ, ᱟᱨ ᱜᱟᱯᱟ ᱢᱟ ᱱᱟᱦᱟᱜ ᱥᱟᱴᱰᱟᱣᱩᱱ ᱢᱮᱱᱟᱜᱼᱟ ᱠᱟᱞᱠᱟᱴᱟ, ᱛᱚ ᱱᱚᱸᱰᱮ ᱠᱷᱚᱱ ᱥᱮᱱ ᱠᱟᱛᱮ ᱯᱷᱟᱥᱴ ᱦᱚᱨ ᱨᱮ ᱵᱨᱮᱠᱯᱷᱟᱥᱴ ᱱᱟᱦᱟᱜ ᱞᱤᱧ, ᱛᱟᱨᱯᱚᱨᱮ ᱚᱸᱰᱮ ᱠᱷᱚᱱ ᱯᱟᱨᱞᱟᱨ ᱤᱧ ᱥᱮᱱᱚᱜᱼᱟ, ᱯᱟᱨᱞᱟᱨ ᱨᱮ ᱦᱮᱭᱟᱨ ᱠᱟᱴ ᱠᱟᱛᱮ, ᱛᱟᱨᱯᱚᱨᱮ ᱠᱟᱹᱴᱤᱡ ᱨᱩᱢ ᱛᱮ ᱦᱮᱡ ᱠᱟᱛᱮ, ᱮᱠ ᱢᱟ ᱠᱟᱹᱴᱩᱵ ᱢᱟ ᱛᱤ ᱢᱟ ᱯᱨᱚᱵᱞᱮᱢ ᱜᱮᱭᱟ, ᱞᱩᱜᱽᱲᱤ ᱠᱚ ᱟᱹᱰᱤ ᱜᱟᱱ ᱦᱮᱱᱟᱜ ᱥᱚᱵᱚᱫ ᱨᱮᱭᱟᱜ, ᱚᱱᱟ ᱠᱚ ᱥᱚᱵᱚᱫ ᱫᱟᱲᱮᱭᱟᱜ ᱟᱹᱧ ᱪᱮ ᱵᱟᱝ ᱱᱤᱛᱚᱝ ᱠᱟᱹᱴᱩᱵ ᱠᱷᱩᱞᱟᱹ ᱠᱟᱛᱮᱧ ᱧᱮᱞᱟ, ᱥᱚᱵᱚᱫ ᱫᱟᱲᱮᱭᱟᱜ ᱟᱹᱧ ᱴᱷᱤᱠ ᱜᱮᱭᱟ, ᱵᱟᱝᱠᱷᱟᱱ ᱫᱚ ᱛᱟᱦᱮᱱᱟ ᱚᱱᱠᱟ ᱜᱮ᱾ ᱛᱷᱚᱲᱟ ᱱᱟᱣᱟ ᱰᱨᱮᱥ ᱠᱤᱨᱤᱧ ᱟᱠᱟᱱᱟ, ᱚᱱᱟ ᱠᱚ ᱦᱚᱨᱚᱜ ᱦᱩᱭᱩᱜᱼᱟ ᱱᱟᱦᱟᱜ᱾ ᱛᱤ ᱛᱤᱱ ᱡᱚᱠᱷᱚᱱ ᱵᱮᱥᱚᱜᱚᱜᱼᱟ, ᱩᱱ ᱡᱚᱠᱷᱚᱱ ᱱᱟᱦᱟᱜ ᱥᱚᱵᱚᱫᱟ ᱱᱟᱦᱟᱜ ᱤᱧ, ᱨᱩᱢ ᱠᱚ ᱱᱟᱦᱟᱜ ᱤᱧ ᱥᱟᱯᱷᱟᱭᱟ᱾ ᱟᱨ ᱥᱮᱱ ᱠᱟᱛᱮ ᱟᱨᱟᱢ ᱥᱮ ᱨᱮᱥᱴ ᱠᱟᱛᱮ ᱛᱮᱦᱮᱧ 4ᱴᱟ ᱡᱚᱠᱷᱚᱱ, ᱟᱨ ᱱᱚᱣᱟ ᱵᱞᱚᱜ ᱵᱟᱲᱟᱭᱟᱹᱧ ᱠᱟᱹᱴᱤᱡ ᱵᱳᱨᱤᱝ ᱫᱷᱟᱨᱟ ᱜᱮᱭᱟ, ᱢᱮᱱᱠᱷᱟᱱ ᱪᱮᱫ ᱢᱟᱥᱮ, ᱛᱮᱦᱮᱧ 4ᱴᱟ ᱡᱚᱠᱷᱚᱱ ᱚᱠᱟ ᱵᱞᱚᱜ ᱤᱧ ᱠᱚᱨᱟᱣᱟ, ᱚᱱᱠᱟᱱ ᱞᱳᱠᱮᱥᱚᱱ ᱨᱤᱧ ᱤᱫᱤ ᱯᱮᱭᱟ᱾ ᱜᱟᱯᱟ ᱯᱟᱞᱮ ᱚᱱᱟ ᱵᱷᱤᱰᱤᱭᱳ ᱫᱚ ᱱᱟᱦᱟᱜ ᱦᱤᱡᱩᱜᱼᱟ᱾ ᱚᱱᱟ ᱫᱚ ᱯᱩᱨᱟᱹ ᱡᱚᱵᱚᱨᱫᱚᱥᱛ ᱥᱤᱱᱮᱢᱮᱴᱤᱠ ᱥᱚᱴ ᱛᱟᱦᱮᱱᱟ ᱟᱨ ᱵᱮᱥ ᱱᱟᱦᱟᱜ, ᱢᱚᱛᱞᱚᱵ ᱤᱧᱟᱹᱜ ᱢᱚᱱᱮ ᱠᱩᱥᱤ ᱞᱮᱠᱟᱱᱟᱜ ᱵᱞᱚᱜ ᱱᱟᱦᱟᱜ ᱤᱧ ᱵᱮᱱᱟᱣᱟ᱾ ᱟᱨ ᱱᱚᱣᱟ ᱦᱚᱸ ᱤᱧᱟᱹᱜ ᱢᱚᱱᱮ ᱠᱷᱚᱱ ᱜᱤᱧ ᱵᱮᱱᱟᱣᱮᱫᱼᱟ᱾ ᱠᱤᱪᱷᱤ ᱜᱟᱱ ᱡᱚᱛᱚ ᱜᱮ ᱥᱤᱱᱮᱢᱮᱴᱤᱠ ᱞᱮᱠᱟ ᱵᱷᱤᱰᱤᱭᱳ ᱢᱟ ᱵᱟᱝ ᱵᱮᱱᱟᱣ ᱜᱟᱱᱚᱜᱼᱟ, ᱠᱟᱹᱴᱤᱡ ᱯᱨᱚᱵᱞᱮᱢᱚᱜ ᱧᱚᱜᱚᱜ ᱜᱮᱭᱟ᱾ ᱟᱨ ᱠᱤᱪᱷᱤ ᱜᱟᱱ ᱤᱧᱟᱹᱜ ᱨᱚᱲ ᱦᱚᱸ ᱟᱸᱡᱚᱢ ᱫᱚᱨᱠᱟᱨ, ᱤᱧᱟᱹᱜ ᱯᱷᱤᱞᱤᱝᱥ ᱦᱚᱸ ᱟᱯᱮ ᱥᱟᱞᱟᱜ ᱥᱮᱭᱟᱨ ᱫᱚᱨᱠᱟᱨ᱾ ᱛᱚ ᱚᱱᱟ ᱠᱷᱟᱹᱛᱤᱨ ᱤᱧ ᱥᱮᱭᱟᱨᱮᱫᱼᱟ᱾ ᱟᱨ ᱱᱤᱛᱚᱝ ᱥᱮᱱ ᱞᱮᱱ ᱜᱮᱵᱚᱱ ᱯᱟᱨᱞᱟᱨ ᱥᱮᱱᱚᱜ ᱟᱹᱧ ᱱᱟᱦᱟᱜ, ᱚᱱᱛᱮ ᱠᱷᱚᱱ ᱫᱟᱬᱟ ᱵᱟᱲᱟ ᱠᱟᱛᱮ ᱵᱷᱤᱰᱤᱭᱳ ᱱᱟᱦᱟᱜ ᱚᱱᱛᱮ ᱨᱮ ᱱᱟᱦᱟᱜ ᱤᱧ ᱮᱰᱟ᱾ ᱟᱨ ᱱᱤᱛᱚᱝ ᱦᱟᱸᱜ ᱥᱮᱱ ᱠᱟᱛᱮ ᱱᱟᱦᱟᱜ ᱤᱧ ᱮᱰᱤᱴᱤᱝᱟ ᱯᱟᱨᱞᱟᱨ ᱠᱷᱚᱱ ᱨᱩᱣᱟᱹᱲ ᱠᱟᱛᱮ᱾ ᱛᱚ ᱪᱚᱞᱚ ᱵᱚᱱ᱾ और एक बात उर्मिला, मैं तुमको तुम्हारे लैंग्वेज में समझाना चाहता हूँ। अगर कभी लाइफ में तुमको सब लोग छोड़ देते हैं ना, तुम्हारे ऊपर से सबका भरोसा उठ जाता है ना, और जीने का कुछ वजह भी ना रहे ना, और चाहे मैं रहूँ या ना रहूँ, तुम्हारे पास में हूँ या दूर में रहूँ, बस एक बार याद कर लेना। मुझे तो इतना भरोसा है कि तुमको ज़िंदगी में आगे चलने का हिम्मत बढ़ जाएगी। ᱟᱨ ᱵᱟᱨ ᱯᱮ ᱫᱤᱱ ᱠᱷᱚᱱ ᱵᱷᱤᱰᱤᱭᱳ ᱵᱟᱭ ᱦᱤᱡᱩᱜ ᱠᱟᱱ ᱛᱟᱦᱮᱸᱫ, ᱵᱞᱚᱜ ᱵᱷᱤᱰᱤᱭᱳ ᱠᱚ ᱭᱟ ᱮᱴᱟᱜ ᱢᱟ ᱟᱯᱰᱮᱴ ᱵᱷᱤᱰᱤᱭᱳ ᱢᱟ ᱦᱤᱡᱩᱜ ᱠᱟᱱ ᱜᱮᱭᱟ, ᱟᱨᱦᱚᱸ ᱢᱮᱱᱟᱜ ᱜᱮᱭᱟ ᱱᱟᱦᱟᱜ ᱢᱟᱲᱟᱝ ᱥᱮᱫ᱾ ᱥᱳ ᱛᱮᱦᱮᱧ ᱠᱷᱚᱱ ᱫᱚ ᱱᱟᱦᱟᱜ ᱠᱚᱱᱴᱤᱱᱤᱭᱩ ᱵᱷᱤᱰᱤᱭᱳ ᱦᱤᱡᱩᱜᱼᱟ ᱱᱟᱦᱟᱜ᱾ ᱛᱮᱦᱮᱧ ᱱᱚᱣᱟ ᱵᱞᱚᱜ ᱪᱟᱵᱟ ᱠᱟᱛᱮ ᱮᱰᱤᱴ ᱠᱟᱛᱮ ᱛᱮᱦᱮᱧ ᱜᱮ ᱱᱟᱦᱟᱜ ᱤᱧ ᱟᱯᱞᱳᱰᱟ᱾ ᱟᱨ ᱵᱞᱚᱜ ᱵᱟᱝ ᱦᱤᱡᱩᱜ ᱨᱮᱭᱟᱜ ᱠᱟᱨᱚᱱ ᱫᱚ ᱱᱚᱣᱟ ᱠᱟᱱᱟ, ᱱᱚᱣᱟ ᱧᱮᱞᱮᱫᱼᱟ ᱯᱮ, ᱮᱠᱪᱩᱭᱮᱞᱤ ᱠᱟᱹᱢᱤ ᱡᱚᱠᱷᱟᱜ ᱡᱟᱥᱴ ᱢᱤᱫᱴᱟᱝ ᱦᱮᱰ ᱛᱟᱦᱮᱱᱟ, ᱡᱟᱦᱟᱸᱭ ᱤᱧ ᱢᱮᱥᱤᱱ ᱤᱧ ᱚᱯᱟᱨᱮᱴᱮᱜᱼᱟ, ᱚᱱᱟ ᱠᱷᱩᱞᱟᱹ ᱵᱟᱝ ᱯᱷᱤᱴ ᱮᱫ ᱛᱟᱦᱮᱸᱫ ᱞᱤᱧ ᱱᱩᱜᱼᱩ ᱱᱩᱭ ᱥᱟᱞᱟᱜ, ᱱᱩᱭ ᱠᱷᱟᱹᱛᱤᱨ ᱛᱮ ᱧᱩᱨ ᱟᱠᱟᱱᱟ᱾ ᱠᱚᱢ ᱥᱮ ᱠᱚᱢ ᱯᱟᱞᱮᱫ 30 ᱠᱮᱡᱤ ᱦᱩᱭᱩᱜᱼᱟ᱾ ᱪᱮᱫ ᱞᱮᱠᱟ ᱨᱮᱫᱚ ᱱᱚᱝᱠᱟ ᱨᱚᱯᱚᱲ ᱨᱚᱯᱚᱲ ᱛᱮ ᱯᱷᱤᱴᱤᱝ ᱮᱫ ᱛᱟᱦᱮᱸᱫ ᱞᱤᱧ, ᱮᱠᱪᱩᱭᱮᱞᱤ ᱢᱟᱭᱤᱱᱰ ᱚᱱᱟ ᱨᱮ ᱵᱟᱭ ᱛᱟᱦᱮᱸ ᱞᱮᱱᱟ᱾ ᱩᱱᱟᱹᱜ ᱫᱤᱱ ᱠᱷᱚᱱ ᱵᱟᱭ ᱧᱩᱨᱟᱜ ᱫᱤᱧ ᱛᱟᱦᱮᱸᱫ ᱛᱤᱥ, ᱵᱟᱴ ᱤᱱᱟᱹ ᱦᱤᱞᱳᱜ ᱧᱩᱨ ᱮᱱᱟ᱾ ᱵᱷᱟᱜᱮ ᱵᱮᱥ ᱵᱟᱧᱪᱟᱣ ᱢᱟ ᱵᱟᱧᱪᱟᱣ ᱟᱠᱟᱱᱟ ᱠᱟᱹᱴᱩᱵ ᱛᱤᱧ᱾ ᱟᱨ ᱠᱟᱴᱤᱝ ᱟᱹᱰᱤ ᱫᱤᱱ ᱯᱚᱨᱮ ᱢᱟᱱᱮ ᱥᱮᱢᱯᱩ ᱠᱮᱜ ᱟᱹᱧ᱾ ᱠᱳᱢᱯᱟᱱᱤ ᱨᱮᱢᱟ ᱠᱮᱢᱤᱠᱮᱞ ᱠᱚ ᱟᱹᱰᱤ ᱥᱚᱠᱛᱚ ᱛᱟᱦᱮᱱ ᱛᱟᱦᱮᱸᱫ ᱥᱮ, ᱛᱚ ᱱᱤᱛᱚᱝ ᱫᱚ ᱩᱵ ᱞᱮᱠᱟ ᱧᱮᱞᱚᱜ ᱠᱟᱱᱟ, ᱵᱟᱠᱷᱟᱱ ᱜᱮᱰᱮ ᱩᱵ ᱞᱮᱠᱟ ᱯᱩᱨᱟᱹ ᱦᱟᱱᱛᱮ ᱱᱟᱛᱮ, ᱦᱟᱱᱛᱮ ᱱᱟᱛᱮ᱾ ᱥᱳ ᱠᱚᱢᱮᱱᱴ ᱠᱟᱛᱮ ᱞᱟᱹᱭ ᱯᱮ ᱱᱟᱜ ᱪᱮᱫ ᱞᱮᱠᱟ᱾ ᱤᱧ ᱵᱷᱟᱵᱤᱭᱮᱫ ᱛᱟᱦᱮᱱᱟ ᱦᱟᱲᱟᱢ ᱦᱚᱲ ᱠᱟᱱᱟ ᱵᱟᱭ ᱜᱮᱫ ᱫᱟᱲᱮᱭᱟᱜᱼᱟ, ᱢᱮᱱᱠᱷᱟᱱ ᱟᱹᱰᱤ ᱵᱮᱥ ᱮ ᱜᱮᱫ ᱠᱮᱜᱼᱟ᱾ ᱮᱠᱥᱯᱤᱨᱤᱭᱮᱱᱥ ᱦᱮᱱᱟᱜ ᱛᱟᱭᱟ᱾ ᱢᱟᱲᱟᱝ ᱦᱚᱸ ᱱᱚᱰᱮ ᱜᱮ ᱥᱴᱨᱮᱪᱞᱤᱝ ᱤᱧ ᱠᱚᱨᱟᱣ ᱦᱚᱪᱚ ᱞᱮᱜᱼᱟ, ᱢᱮᱱᱠᱷᱟᱱ ᱩᱱᱟᱹᱜ ᱢᱚᱛᱞᱚᱵ ᱟᱨ ᱢᱤᱫ ᱦᱚᱲᱮ ᱛᱟᱦᱮᱸ ᱞᱮᱱᱟ ᱩᱱ ᱡᱚᱠᱷᱚᱱ ᱫᱚ᱾ ᱟᱨ ᱱᱤᱭᱟᱹ ᱫᱚ ᱵᱮᱥ ᱜᱮ ᱮᱠᱪᱩᱭᱮᱞᱤ ᱜᱮᱫ ᱟᱠᱟᱫᱟ᱾ वाह, रवि कैसा है? बस इसको स्प्रे चाहिए ना, वरना जेल से काम नहीं चलेगा। इधर देखो, इधर देखो। हाँ? ᱴᱷᱤᱠ᱾ ᱛᱚ ᱵᱷᱤᱰᱤᱭᱳ ᱱᱚᱰᱮ ᱜᱮ ᱱᱟᱜ ᱤᱧ ᱮᱱᱰᱟ, ᱱᱚᱰᱮ ᱠᱷᱚᱱ ᱨᱩᱢ ᱱᱟᱜ ᱤᱧ ᱥᱮᱱᱚᱜᱼᱟ᱾ ᱨᱩᱢ ᱥᱮᱱ ᱠᱟᱛᱮ ᱫᱩ ᱵᱟᱲᱟ ᱠᱟᱛᱮ ᱟᱨᱦᱚᱸ 4ᱴᱟ ᱡᱚᱠᱷᱚᱱ ᱱᱟᱜ ᱵᱞᱚᱜᱤᱝ ᱥᱮᱱᱚᱜᱼᱟ᱾ ᱵᱞᱚᱜᱤᱝ, ᱚᱱᱟ ᱵᱞᱚᱜ ᱵᱷᱤᱰᱤᱭᱳ ᱱᱟᱜ ᱣᱮᱴ ᱯᱮ, ᱜᱟᱯᱟ ᱦᱤᱡᱩᱜᱼᱟ ᱱᱟᱜ᱾ ᱟᱨ ᱥᱟᱹᱜᱩᱱᱟᱜ ᱵᱟᱯᱞᱟ ᱵᱟᱭ ᱦᱩᱭ ᱠᱟᱱᱟ, ᱯᱞᱤᱡᱽ ᱱᱚᱣᱟ ᱤᱭᱟᱹᱭ ᱯᱮ᱾ ᱟᱨ ᱚᱠᱚᱭ ᱦᱚᱸ ᱟᱞᱚᱯᱮ ᱢᱮᱥᱮᱡᱽ ᱵᱟᱲᱟᱭᱟ ᱡᱮ ᱥᱟᱹᱜᱩᱱ ᱵᱟᱯᱞᱟ ᱟᱠᱟᱱᱟᱢ ᱥᱮ ᱵᱟᱝᱟ, ᱚᱱᱟᱜᱮ ᱨᱤᱠᱩᱭᱮᱥᱴ ᱤᱧ ᱴᱷᱮᱱ᱾ ᱟᱨ ᱩᱨᱢᱤᱞᱟ ᱦᱚᱸ ᱵᱟᱝᱟ᱾ ᱥᱳ ᱡᱟᱥᱴ ᱱᱚᱝᱠᱟ ᱜᱮ ᱯᱳᱥᱴ ᱞᱮᱜ ᱟᱹᱧ, ᱠᱤᱱᱛᱩ ᱱᱩᱱᱟᱹᱜ ᱢᱟᱨᱟᱝ ᱤᱥᱩ ᱦᱩᱭᱩᱜᱼᱟ ᱢᱮᱱᱛᱮ ᱵᱟᱹᱧ ᱵᱟᱲᱟᱭ ᱛᱟᱦᱮᱸᱫ᱾ ᱟᱨ ᱱᱚᱣᱟ ᱯᱟᱨᱞᱟᱨ ᱫᱷᱚᱨᱚ ᱠᱟᱞᱠᱟᱴᱟ ᱨᱮᱯᱮ ᱛᱟᱦᱮᱱ ᱠᱟᱱᱟ, ᱠᱟᱞᱤ ᱯᱟᱨᱠ ᱨᱮ ᱟᱯᱮ ᱯᱟᱨᱞᱟᱨ ᱠᱟ ᱱᱟᱢ ᱠᱭᱟ ᱦᱟᱭ? ᱦᱚᱪᱪᱷᱮ ᱦᱮᱰᱢᱟᱥᱴᱟᱨ᱾ ᱦᱮᱰᱢᱟᱥᱴᱟᱨ᱾ ᱛᱚ ᱢᱤᱫ ᱫᱷᱟᱣ ᱦᱮᱡ ᱠᱟᱛᱮ ᱵᱷᱤᱡᱤᱴ ᱯᱮ, ᱡᱩᱫᱤ ᱠᱟᱞᱤ ᱯᱟᱨᱠ, ᱨᱟᱡᱟᱨᱦᱟᱴ ᱨᱳᱰ ᱥᱟᱭᱤᱰ ᱨᱮ ᱚᱠᱚᱭ ᱠᱚᱯᱮ ᱛᱟᱦᱮᱱ ᱠᱟᱱᱟ, ᱵᱮᱥ ᱜᱮᱭᱟ᱾ ᱠᱚᱢ ᱯᱨᱟᱭᱤᱥ ᱛᱮ ᱵᱮᱥ ᱠᱚ ᱥᱴᱨᱮᱪᱞᱤᱝ ᱠᱚ ᱭᱟ ᱥᱯᱟ ᱠᱚ ᱡᱚᱛᱚᱣᱟᱜ ᱠᱚᱨᱟᱣ ᱫᱟᱲᱮᱭᱟᱜᱼᱟ ᱯᱮ᱾ बहुत अच्छा कटिंग किया, thank you so much uncle. Thank you. ᱦᱮᱸ᱾ ᱡᱩᱫᱤ ᱵᱷᱤᱰᱤᱭᱳ ᱯᱮ ᱠᱩᱥᱤᱭᱟᱜ ᱠᱟᱱᱟ ᱮᱱᱠᱷᱟᱱ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ ᱱᱤᱦᱟᱹᱛᱤ, ᱟᱨ ᱠᱚᱢᱮᱱᱴ ᱠᱟᱛᱮ ᱞᱟᱹᱭᱟᱹᱧ ᱯᱮ, ᱟᱨ ᱱᱚᱣᱟ ᱵᱷᱤᱰᱤᱭᱳ ᱱᱤᱦᱟᱹᱛᱤ ᱥᱮᱭᱟᱨ ᱯᱮ, ᱵᱩᱡᱷᱟᱹᱣ᱾ ᱛᱚ ᱱᱮᱠᱥᱴ ᱵᱞᱚᱜ ᱱᱟᱜ ᱣᱮᱴ ᱯᱮ᱾ ᱛᱚ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱧᱮᱞ ᱞᱟᱹᱜᱤᱫ ᱛᱮ᱾